ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱦᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱤᱫᱴᱮᱡ ᱠᱟᱹᱦᱱᱤ ᱵᱚᱱ ᱯᱟᱲᱦᱟᱣ ᱠᱟᱜ ᱜᱮᱭᱟ ᱥᱮᱵᱚᱱ ᱟᱸᱡᱚᱢ ᱠᱟᱜᱼᱟ᱾ ᱢᱤᱫᱴᱮᱡ ᱠᱟᱹᱦᱩ ᱫᱟᱜ ᱛᱮᱛᱟᱝ ᱫᱮ ᱠᱟᱱᱟ ᱟᱨ ᱫᱟᱜ ᱫᱚ ᱵᱟᱭ ᱧᱟᱢ ᱫᱟ᱾ ᱢᱤᱫᱴᱮᱡ ᱚᱸᱰᱮ ᱴᱩᱠᱩᱡ ᱠᱚ ᱫᱚᱦᱚ ᱠᱟᱜᱼᱟ ᱟᱨ ᱚᱱᱟ ᱴᱩᱠᱩᱡ ᱨᱮᱫᱚ ᱟᱫᱷᱟ ᱴᱩᱠᱩᱡ ᱫᱟᱜ ᱢᱮᱱᱟᱜᱼᱟ, ᱛᱟᱞᱟ ᱴᱩᱠᱩᱡ ᱫᱟᱜ ᱢᱮᱱᱟᱜᱼᱟ, ᱢᱤᱫᱴᱮᱡ ᱠᱟᱸᱰᱟ ᱞᱮᱠᱟᱱᱟᱜ ᱠᱟᱱᱟ᱾ ᱟᱫᱚ ᱱᱩᱭ ᱠᱟᱹᱦᱩ ᱫᱚ ᱪᱮᱫ ᱮ ᱪᱮᱠᱟᱭᱮᱫᱟ? ᱟᱭᱟᱜ ᱴᱷᱚᱱᱴᱟ ᱛᱮ ᱢᱤᱫᱴᱮᱡ ᱠᱟᱛᱮ ᱠᱟᱹᱴᱤᱡ ᱠᱟᱹᱴᱤᱡ ᱫᱷᱤᱨᱤ ᱟᱹᱜᱩᱭᱮᱫᱟ ᱟᱨ ᱚᱱᱟ ᱠᱟᱸᱰᱟ ᱨᱮᱭ ᱵᱷᱚᱨᱟᱣ ᱮᱫᱟ ᱟᱨ ᱚᱱᱟ ᱫᱟᱜ ᱫᱚ ᱛᱷᱚᱲᱟ ᱛᱷᱚᱲᱟ ᱪᱮᱛᱟᱱ ᱥᱮᱫ ᱨᱟᱠᱟᱵ ᱤᱫᱤᱜ ᱠᱟᱱᱟ᱾ ᱟᱫᱚ ᱱᱩᱭ ᱠᱟᱹᱦᱩ ᱩᱱᱟᱹᱜ ᱪᱮᱫᱟᱜ ᱮ ᱢᱮᱦᱱᱚᱛ ᱫᱟ? ᱮᱠᱮᱱ ᱟᱭᱟᱜ ᱢᱚᱱ ᱨᱮ ᱢᱤᱫᱴᱮᱡ ᱮ ᱵᱤᱥᱣᱟᱹᱥ ᱠᱟᱱᱟ, ᱚᱠᱟ ᱫᱟᱜ ᱛᱮᱛᱟᱝ ᱠᱟᱹᱫᱤᱧ, ᱱᱚᱣᱟ ᱠᱚ ᱡᱚᱛᱚ ᱫᱷᱤᱨᱤᱧ ᱵᱷᱚᱨᱟᱣ ᱞᱮᱠᱷᱟᱡ ᱫᱷᱤᱨᱤ ᱫᱚ ᱞᱟᱛᱟᱨᱚᱜᱼᱟ ᱟᱨ ᱫᱟᱜ ᱫᱚ ᱪᱮᱛᱟᱱᱚᱜᱼᱟ᱾ ᱱᱚᱣᱟ ᱵᱤᱥᱣᱟᱹᱥ ᱠᱟᱛᱮ ᱜᱮ ᱩᱱᱤ ᱫᱚ ᱢᱤᱫᱴᱮᱡ ᱠᱟᱛᱮ ᱫᱷᱤᱨᱤ ᱟᱹᱜᱩᱭᱮᱫ ᱠᱟᱱ ᱛᱟᱦᱮᱸᱜᱼᱟ ᱟᱨᱮ ᱢᱮᱦᱱᱚᱛᱮᱫ ᱠᱟᱱ ᱛᱟᱦᱮᱸᱜᱼᱟ᱾ ᱟᱨ ᱥᱟᱹᱨᱤᱜᱮ ᱚᱱᱠᱟᱛᱮ ᱫᱷᱤᱨᱤ ᱠᱚᱫᱚᱭ ᱵᱷᱚᱨᱟᱣ ᱡᱟᱨᱣᱟᱭᱮᱫᱟ ᱟᱨ ᱚᱱᱟ ᱫᱟᱜ ᱫᱚ ᱪᱮᱛᱟᱱ ᱦᱟᱹᱵᱤᱡ ᱨᱟᱠᱟᱵ ᱠᱟᱱᱟ ᱟᱨ ᱟᱹᱰᱤ ᱢᱚᱡᱽ ᱛᱮ ᱟᱭᱟᱜ ᱛᱮᱛᱟᱝ ᱮ ᱢᱟᱨᱟᱣ ᱮᱫᱟ᱾ ᱚᱱᱠᱟᱜᱮ ᱛᱮᱦᱮᱧ ᱢᱤᱫᱴᱮᱱ ᱨᱤᱭᱮᱞ ᱜᱷᱚᱴᱚᱱᱟ, ᱤᱥᱥᱚᱨᱟᱜ ᱠᱟᱛᱷᱟ ᱫᱷᱚᱨᱚᱢ ᱥᱚᱥᱛᱚᱨ ᱵᱟᱭᱵᱮᱞ ᱠᱷᱚᱱ ᱢᱤᱫᱴᱮᱱ ᱨᱤᱭᱮᱞ ᱜᱷᱚᱴᱚᱱᱟᱧ ᱞᱟᱹᱭ ᱵᱚᱱᱟ, ᱚᱠᱟ ᱫᱚ ᱟᱵᱚᱣᱟᱜ ᱡᱤᱭᱚᱱ ᱵᱟᱵᱚᱫ ᱛᱮ ᱟᱹᱰᱤ ᱡᱟᱹᱨᱩᱲᱟᱜ ᱠᱟᱱ᱾ ᱵᱤᱥᱣᱟᱹᱥ ᱛᱟᱦᱮᱸ ᱠᱟᱱᱟ ᱩᱱᱤ ᱠᱟᱹᱦᱩ ᱨᱮᱫᱚ, ᱟᱨ ᱵᱤᱥᱣᱟᱹᱥ ᱵᱟᱵᱚᱫ ᱛᱮ ᱛᱮᱦᱮᱧ ᱟᱹᱰᱤ ᱨᱤᱭᱮᱞ ᱜᱷᱚᱴᱚᱱᱟᱧ ᱞᱟᱹᱭ ᱵᱚᱱᱟ᱾ ᱟᱫᱚ ᱢᱟ ᱢᱩᱪᱟᱹᱫ ᱦᱟᱹᱵᱤᱡ ᱟᱯᱮ ᱧᱮᱞ ᱛᱟᱵᱚᱱ ᱯᱮ ᱱᱚᱣᱟ ᱵᱷᱤᱰᱤᱭᱳ᱾ ᱦᱮᱸ, ᱤᱧ ᱜᱮ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱳᱢᱮᱜᱟ ᱥᱚᱢᱵᱟᱫ ᱭᱩᱴᱩᱵᱽ ᱪᱮᱱᱮᱞ ᱨᱮ ᱟᱯᱮ ᱡᱚᱛᱚ ᱠᱚ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ ᱡᱚᱛᱚ ᱠᱚ ᱡᱤᱥᱩ ᱢᱟᱨᱟᱝ᱾ ᱛᱚᱵᱮ ᱱᱚᱣᱟ ᱵᱷᱤᱰᱤᱭᱳ ᱨᱮ ᱛᱮᱦᱮᱧ ᱵᱚᱱ ᱧᱮᱞᱟ ᱵᱤᱥᱣᱟᱹᱥ ᱛᱮ ᱪᱮᱫ ᱞᱮᱠᱟ ᱢᱟᱱᱣᱟ ᱡᱤᱭᱚᱱ ᱨᱮ ᱟᱹᱰᱤ ᱢᱟᱨᱟᱝ ᱦᱟᱦᱟᱲᱟ ᱠᱟᱹᱢᱤ ᱧᱮᱞᱚᱜᱚᱜᱼᱟ ᱟᱨᱮᱢ ᱟᱴᱠᱟᱨ ᱫᱟᱲᱮᱭᱟᱜᱼᱟ ᱟᱨ ᱡᱤᱭᱚᱱ ᱫᱚ ᱵᱚᱫᱚᱞᱚᱜᱼᱟ᱾ ᱟᱨ ᱢᱤᱫᱴᱮᱱ ᱟᱯᱱᱟᱨᱟᱜ ᱦᱩᱫᱤᱥ ᱠᱷᱚᱱ ᱦᱚᱸ ᱟᱹᱰᱤ ᱢᱟᱨᱟᱝ ᱦᱟᱦᱟᱲᱟ ᱠᱟᱹᱢᱤ ᱟᱢᱮᱢ ᱧᱮᱞᱟ ᱵᱤᱥᱣᱟᱹᱥ ᱛᱮ᱾ ᱟᱫᱚ ᱱᱚᱣᱟ ᱪᱮᱱᱮᱞ ᱨᱮᱭᱟᱜ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ, ᱟᱢ ᱴᱷᱮᱡ ᱛᱮᱦᱮᱧ ᱯᱟᱹᱦᱤᱞ ᱫᱚᱢ ᱪᱟᱞᱟᱣ ᱠᱟᱱᱟ, ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ᱾ ᱱᱤᱭᱟᱹ ᱚᱠᱛᱮ ᱨᱮ ᱱᱚᱣᱟ ᱪᱮᱱᱮᱞ ᱞᱟᱹᱜᱤᱫ ᱛᱮ ᱯᱷᱳᱱ ᱨᱮᱠᱚ ᱥᱚᱢᱯᱚᱨᱠ ᱞᱮᱫᱟ᱾ ᱯᱷᱳᱱ ᱠᱟᱛᱮ ᱠᱚ ᱢᱮᱱ ᱠᱮᱫᱟ ᱱᱚᱣᱟ ᱪᱮᱱᱮᱞ ᱵᱟᱵᱚᱛ ᱨᱮ ᱟᱨ ᱟᱠᱚᱣᱟᱜ ᱠᱚᱭ ᱡᱚᱝ ᱱᱮᱦᱚᱨ ᱠᱚ ᱫᱚᱦᱚ ᱞᱮᱫᱟ᱾ ᱩᱱᱠᱩ ᱠᱚᱣᱟᱜ ᱜᱮ ᱧᱩᱛᱩᱢᱤᱧ ᱞᱟᱹᱭᱟ᱾ ᱱᱩᱠᱩ ᱫᱚ ᱠᱚᱭ ᱡᱚᱝ ᱱᱮᱦᱚᱨ ᱠᱚ ᱫᱚᱦᱚ ᱞᱮᱫᱟ ᱟᱨ ᱱᱚᱣᱟ ᱪᱮᱱᱮᱞ ᱵᱟᱵᱚᱛ ᱛᱮ ᱟᱹᱰᱤ ᱥᱟᱨᱦᱟᱣ ᱠᱚ ᱢᱮᱱ ᱠᱟᱜᱼᱟ᱾ ᱟᱫᱚ ᱧᱩᱛᱩᱢ ᱱᱚᱝᱠᱟ ᱞᱮᱠᱟ ᱠᱟᱱᱟᱧ ᱞᱟᱹᱭ ᱛᱟᱵᱚᱱᱟ᱾ ᱵᱟᱹᱵᱩᱡᱤ ᱦᱮᱢᱵᱨᱚᱢ ᱜᱳᱰᱰᱟ ᱠᱷᱚᱱ ᱠᱟᱱᱟᱭ᱾ ᱫᱮᱵᱤᱥᱣᱚᱨ ᱢᱟᱨᱟᱱᱰᱤ, ᱱᱩᱭ ᱫᱚ ᱥᱤᱠᱤᱢ ᱨᱮ ᱢᱮᱱᱟᱭᱟ᱾ ᱥᱟᱢᱤᱨ ᱦᱟᱸᱥᱫᱟ, ᱱᱩᱭ ᱫᱚ ᱡᱟᱢᱟ ᱫᱩᱢᱠᱟ ᱠᱷᱚᱡ ᱠᱟᱱᱟᱭ, ᱟᱨ ᱥᱳᱢ ᱢᱩᱨᱢᱩ ᱡᱷᱟᱲᱠᱷᱚᱸᱰ ᱨᱮᱱ ᱠᱟᱱ ᱜᱮᱭᱟᱭ, ᱢᱮᱱᱠᱷᱟᱱ ᱠᱮᱨᱚᱞ ᱨᱮ ᱢᱮᱱᱟᱭᱟ ᱱᱤᱛᱚᱜ ᱫᱚ᱾ ᱟᱫᱚ ᱱᱩᱠᱩ ᱠᱚ ᱟᱠᱚᱣᱟᱜ ᱠᱟᱹᱢᱤ ᱨᱮ ᱡᱮᱢᱚᱱ ᱤᱥᱥᱚᱨ ᱫᱚᱭ ᱟᱹᱭᱩᱨ ᱠᱚ ᱟᱨᱮ ᱫᱟᱭᱟᱣ ᱠᱚ, ᱟᱨ ᱱᱚᱣᱟ ᱪᱮᱱᱮᱞ ᱞᱟᱹᱜᱤᱫ ᱛᱮ ᱚᱠᱟ ᱥᱟᱨᱦᱟᱣ ᱠᱟᱛᱷᱟ ᱠᱚ ᱢᱮᱱ ᱠᱟᱜ, ᱚᱱᱟ ᱞᱟᱹᱜᱤᱫ ᱛᱮ ᱟᱹᱰᱤ ᱟᱹᱰᱤ ᱤᱧ ᱟᱨ ᱤᱧᱟᱹᱜ ᱴᱤᱢ ᱥᱮᱫ ᱠᱷᱚᱱ ᱟᱹᱰᱤ ᱥᱟᱨᱦᱟᱣ᱾ ᱟᱨ ᱱᱚᱣᱟ ᱜᱮ ᱤᱧ ᱟᱨ ᱟᱞᱮ ᱴᱤᱢ ᱨᱮᱱ ᱡᱟᱣᱜᱮ ᱱᱩᱠᱩ ᱞᱟᱹᱜᱤᱫ ᱞᱮ ᱠᱚᱭ ᱡᱚᱝ ᱫᱟ, ᱡᱮᱢᱚᱱ ᱱᱩᱠᱩᱣᱟᱜ ᱢᱩᱥᱠᱤᱞᱟᱜ ᱪᱮᱫ ᱢᱮᱱᱟᱜ, ᱡᱮᱢᱚᱱ ᱤᱥᱥᱚᱨ ᱫᱚ ᱩᱱᱠᱩᱭ ᱜᱚᱲᱚ ᱠᱚ ᱟᱨᱮ ᱫᱟᱭᱟᱣ ᱠᱚ᱾ ᱟᱨ ᱵᱤᱥᱮᱥ ᱠᱟᱭᱛᱮ ᱟᱨᱦᱚᱸ ᱵᱟᱨ ᱵᱚᱭᱦᱟ ᱯᱷᱳᱱ ᱠᱟᱛᱮ ᱠᱤᱱ ᱢᱮᱱ ᱠᱟᱜᱼᱟ, ᱱᱚᱣᱟ ᱪᱮᱱᱮᱞ ᱞᱟᱹᱜᱤᱫ ᱟᱹᱰᱤ ᱥᱟᱨᱦᱟᱣ, ᱤᱥᱥᱚᱨᱟᱜ ᱠᱟᱛᱷᱟ ᱠᱚ ᱚᱠᱟ ᱞᱟᱹᱭᱚᱜᱚᱜ ᱠᱟᱱᱟ, ᱟᱹᱰᱤ ᱵᱷᱟᱹᱜᱤ ᱠᱤᱱ ᱠᱩᱥᱤ ᱠᱟᱭᱫᱟ᱾ ᱩᱱᱠᱤᱱᱟᱜ ᱧᱩᱛᱩᱢ ᱫᱚ ᱱᱚᱝᱠᱟ ᱠᱟᱱᱟ, ᱞᱚᱨᱮᱱᱥ ᱢᱩᱨᱢᱩ, ᱞᱤᱴᱤᱯᱟᱲᱟ ᱯᱟᱹᱠᱩᱲ ᱠᱷᱚᱡ ᱠᱟᱱᱟᱭ, ᱟᱨ ᱚᱱᱤᱞ ᱢᱩᱨᱢᱩ, ᱱᱩᱭ ᱫᱚ ᱵᱟᱲᱠᱤᱭᱟᱨᱤ ᱯᱟᱹᱠᱩᱲ ᱠᱷᱚᱡ ᱠᱟᱱᱟᱭ᱾ ᱟᱫᱚ ᱟᱵᱮᱱ ᱱᱚᱣᱟ ᱪᱮᱱᱮᱞ ᱨᱮᱭᱟᱜ ᱢᱤᱢᱤᱫ ᱵᱷᱤᱰᱤᱭᱳ ᱵᱮᱱ ᱠᱩᱥᱤᱭᱟᱜ ᱛᱮ ᱤᱧ ᱟᱨ ᱤᱧᱟᱹᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱯᱮᱭᱟᱜ ᱜᱷᱟᱨᱚᱸᱡᱽ ᱨᱮ ᱤᱥᱥᱚᱨ ᱡᱮᱢᱚᱱᱮ ᱜᱚᱲᱚ ᱯᱮ, ᱟᱯᱮᱭᱟᱜ ᱠᱟᱹᱴᱤᱡ ᱥᱮ ᱞᱟᱹᱴᱩ ᱠᱟᱹᱢᱤ ᱠᱟᱱᱟ, ᱡᱟᱦᱟᱸᱴᱟᱜ ᱠᱟᱹᱢᱤ ᱨᱮᱜᱮ ᱢᱮᱱᱟᱜ ᱯᱮ, ᱡᱮᱢᱚᱱ ᱟᱯᱮᱭᱟᱜ ᱜᱷᱟᱨᱚᱸᱡᱽ ᱨᱮ ᱤᱥᱥᱚᱨ ᱮ ᱛᱟᱦᱮᱱ, ᱟᱯᱮᱨᱮᱱ ᱜᱤᱫᱽᱨᱟᱹ ᱠᱚ ᱛᱩᱞᱩᱡ ᱮ ᱛᱟᱦᱮᱱ᱾ ᱡᱟᱣᱜᱮ ᱟᱞᱮᱭᱟᱜ ᱴᱤᱢ ᱟᱯᱮ ᱞᱟᱹᱜᱤᱫ ᱞᱮ ᱠᱚᱭ ᱡᱚᱝᱟ᱾ ᱟᱫᱚ ᱢᱟ ᱵᱷᱤᱰᱤᱭᱳ ᱢᱩᱪᱟᱹᱫ ᱦᱟᱹᱵᱤᱡ ᱵᱤᱱᱟᱹ ᱥᱠᱤᱯ ᱛᱮ, ᱵᱤᱱᱟᱹ ᱠᱟᱥᱟᱣ ᱯᱟᱨᱚᱢ ᱛᱮ ᱢᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ᱾ ᱧᱮᱞ ᱢᱮ, ᱛᱮᱦᱮᱧᱟᱜ ᱵᱷᱤᱰᱤᱭᱳ ᱨᱮ ᱟᱹᱰᱤ ᱫᱟᱢᱟᱱᱟᱜ ᱠᱟᱛᱷᱟ ᱟᱢ ᱞᱟᱹᱜᱤᱫ ᱢᱮᱱᱟᱜᱼᱟ᱾ ᱟᱨ ᱱᱚᱣᱟ ᱵᱷᱤᱰᱤᱭᱳ ᱨᱮ ᱢᱤᱫ ᱦᱚᱲᱟᱜ ᱜᱩᱦᱟ ᱦᱚᱸᱵᱚᱱ ᱟᱸᱡᱚᱢᱟ, ᱚᱠᱚᱭ ᱫᱚ ᱵᱷᱤᱰᱤᱭᱳ ᱨᱮ ᱟᱭᱟᱜ ᱜᱩᱦᱟᱭ ᱮᱢ ᱠᱟᱜᱼᱟ ᱟᱨ ᱡᱤᱭᱚᱱ ᱨᱮ ᱪᱮᱫ ᱞᱮᱠᱟ ᱤᱥᱥᱚᱨ ᱩᱱᱤᱭᱟᱜ ᱠᱟᱹᱢᱤ ᱠᱮᱫᱟ, ᱚᱱᱟ ᱵᱟᱵᱚᱛ ᱨᱮᱦᱚᱸ ᱵᱚᱱ ᱟᱸᱡᱚᱢᱟ᱾ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱡᱚᱛᱚ ᱵᱚᱭᱦᱟ ᱢᱤᱥᱨᱟ ᱨᱮ ᱵᱤᱥᱣᱟᱹᱥ ᱦᱩᱭᱩᱜ ᱟᱹᱰᱤ ᱡᱟᱹᱨᱩᱲᱟᱜ ᱠᱟᱱᱟ᱾ ᱵᱤᱥᱣᱟᱹᱥ ᱛᱮᱜᱮ ᱛᱮᱦᱮᱧ ᱟᱵᱚᱣᱟᱜ ᱜᱷᱟᱨᱚᱸᱡᱽ ᱯᱚᱨᱤᱵᱟᱨ ᱫᱚ ᱴᱟᱨᱦᱟᱣ ᱠᱟᱱᱟ᱾ ᱟᱨ ᱵᱤᱥᱣᱟᱹᱥ ᱛᱮᱜᱮ ᱟᱵᱚ ᱵᱚᱱ ᱢᱮᱱᱫᱟ, "ᱱᱩᱭ ᱫᱚ ᱤᱧ ᱜᱚᱜᱚ, ᱱᱩᱭ ᱫᱚ ᱤᱧ ᱵᱟᱵᱟ ᱠᱟᱱᱟᱭ", ᱪᱮᱫᱟᱜ ᱛᱮ ᱠᱟᱹᱴᱤᱡ ᱠᱷᱚᱡ ᱚᱸᱰᱮᱢ ᱦᱟᱨᱟ ᱵᱩᱨᱩ ᱠᱟᱱᱟ, ᱩᱱᱠᱤᱱ ᱥᱟᱶ ᱥᱚᱸᱜᱮᱢ ᱛᱟᱦᱮᱸ ᱠᱟᱱᱟ, ᱚᱱᱟᱛᱮ ᱟᱢᱟᱜ ᱢᱚᱱ ᱨᱮ ᱢᱤᱫᱴᱮᱱ ᱵᱤᱥᱣᱟᱹᱥ ᱢᱮᱱᱟᱜᱼᱟ᱾ ᱚᱱᱟ ᱤᱭᱟᱹᱛᱮ ᱟᱵᱚᱣᱟᱜ ᱢᱚᱱ ᱨᱮ ᱵᱤᱥᱣᱟᱹᱥ ᱢᱮᱱᱟᱜᱼᱟ, "ᱱᱩᱭ ᱫᱚ ᱤᱧ ᱜᱚᱜᱚ ᱠᱟᱱᱟᱭ, ᱱᱩᱭ ᱫᱚ ᱤᱧ ᱨᱮᱱ ᱜᱟᱨᱡᱮᱱ ᱠᱟᱱᱟ ᱠᱤᱱ᱾" ᱟᱨ ᱵᱤᱥᱣᱟᱹᱥ ᱛᱮᱜᱮ ᱮᱞᱤᱭᱟᱹ ᱫᱚ ᱥᱮᱨᱢᱟ ᱨᱟᱡᱽ ᱛᱮᱭ ᱪᱟᱞᱟᱣᱱᱟ ᱟᱨ ᱤᱥᱥᱚᱨ ᱛᱩᱞᱩᱡ ᱮ ᱛᱟᱦᱮᱸᱭᱮᱱᱟ᱾ ᱵᱤᱥᱣᱟᱹᱥ ᱛᱮᱜᱮ ᱤᱥᱨᱟᱭᱮᱞ ᱠᱚᱫᱚ ᱚᱱᱟ ᱟᱨᱟᱜ ᱡᱟᱞᱟᱯᱩᱨᱤ ᱨᱮᱭᱟᱜ ᱫᱟᱜ ᱫᱚ ᱵᱟᱨ ᱦᱟᱹᱴᱤᱧ ᱮᱱᱟ᱾ ᱵᱤᱥᱣᱟᱹᱥ ᱠᱟᱛᱮ ᱠᱚ ᱠᱚᱭ ᱡᱚᱝ ᱠᱮᱫᱟ ᱟᱨ ᱦᱟᱦᱟᱲᱟ ᱠᱟᱹᱢᱤ ᱠᱚ ᱧᱮᱞ ᱠᱮᱫᱟ ᱟᱨ ᱢᱩᱥᱠᱤᱞ ᱠᱷᱚᱱ, ᱚᱱᱟ ᱜᱟᱹᱨ ᱠᱷᱚᱡ ᱠᱚ ᱵᱟᱧᱪᱟᱣ ᱮᱱᱟ ᱟᱨ ᱦᱟᱱᱟ ᱥᱟ ᱠᱚ ᱪᱟᱞᱟᱣ ᱮᱱᱟ᱾ ᱥᱟᱹᱨᱤᱜᱮ ᱵᱤᱥᱣᱟᱹᱥ ᱵᱟᱵᱚᱫ ᱨᱮ ᱛᱮᱦᱮᱧᱟᱜ ᱯᱟᱴ ᱨᱮᱵᱚᱱ ᱟᱸᱡᱚᱢᱟ, ᱟᱨ ᱵᱤᱥᱣᱟᱹᱥ, ᱵᱟᱨ ᱦᱚᱲᱟᱜ ᱵᱤᱥᱣᱟᱹᱥ ᱪᱮᱫ ᱞᱮᱠᱟ ᱧᱮᱞᱚᱜᱚᱜ ᱠᱟᱱᱟ ᱟᱨ ᱪᱮᱫ ᱞᱮᱠᱟ ᱠᱤᱱ ᱪᱤᱠᱟᱹᱭᱮᱫᱟ, ᱩᱱᱠᱤᱱᱟᱜ ᱡᱤᱭᱚᱱ ᱨᱮ ᱵᱚᱫᱚᱞ ᱦᱩᱭᱩᱜ ᱠᱟᱱᱟ᱾ ᱱᱤᱭᱟᱹ ᱚᱠᱛᱚ ᱨᱮ ᱤᱥᱚᱨᱟᱜ ᱠᱟᱛᱷᱟ, ᱫᱷᱚᱨᱚᱢ ᱥᱟᱥᱛᱚᱨ ᱵᱟᱭᱵᱮᱞ ᱠᱷᱚᱡ ᱵᱟᱨᱭᱟ ᱯᱮᱭᱟ ᱠᱟᱹᱞᱤ ᱵᱚᱱ ᱯᱟᱲᱦᱟᱣᱟ ᱟᱨ ᱞᱟᱦᱟ ᱥᱮᱫ ᱵᱚᱱ ᱪᱟᱞᱟᱜᱼᱟ᱾ ᱞᱩᱠ ᱵᱷᱟᱹᱜᱤ ᱥᱚᱢᱵᱟᱫ 23 ᱦᱟᱹᱴᱤᱧ, ᱯᱟᱲᱦᱟᱣ ᱛᱮᱫᱚ 39, 42 ᱟᱨ 43 ᱠᱟᱹᱞᱤ ᱱᱚᱝᱠᱟ ᱚᱞ ᱠᱟᱱᱟ, ᱯᱟᱲᱦᱟᱣ ᱛᱟᱵᱚᱱᱟᱹᱧ᱾ ᱱᱚᱣᱟ ᱯᱟᱴ ᱨᱮᱵᱚᱱ ᱧᱟᱢ ᱫᱟ, ᱟᱵᱚ ᱡᱤᱥᱩ ᱢᱟᱹᱥᱤ ᱛᱤᱥ ᱠᱚ ᱠᱨᱩᱥ ᱠᱮᱫᱮ, ᱩᱱᱤ ᱫᱮᱱᱮ ᱵᱟᱱᱟᱨ ᱨᱮ ᱵᱟᱨᱭᱟ ᱰᱟᱹᱠᱩ ᱠᱚ ᱥᱟᱵ ᱞᱮᱫ ᱠᱤᱱᱟ ᱟᱨ ᱠᱚ ᱠᱨᱩᱥ ᱞᱮᱫ ᱠᱤᱱᱟ᱾ ᱟᱵᱚ ᱡᱚᱛᱚ ᱵᱚᱱ ᱵᱟᱰᱟᱭ ᱜᱮᱭᱟ, ᱵᱟᱨᱭᱟ ᱰᱟᱹᱠᱩ, ᱞᱮᱸᱜᱟ ᱱᱟᱠᱷᱟ ᱢᱤᱫᱴᱮᱡ, ᱡᱚᱡᱚᱢ ᱱᱟᱠᱷᱟ ᱢᱤᱫᱴᱮᱡ ᱠᱚ ᱠᱨᱩᱥ ᱞᱮᱫ ᱠᱤᱱᱟ᱾ ᱟᱫᱚ ᱱᱩᱠᱤᱱ ᱰᱟᱹᱠᱩ ᱢᱩᱫᱽ ᱨᱮ ᱢᱤᱫᱴᱮᱡ ᱫᱚᱭ ᱢᱮᱱᱫᱟ, ᱯᱟᱹᱦᱤᱞᱤ ᱮ ᱢᱮᱱᱫᱟ, ᱩᱱᱤ ᱱᱤᱱᱫᱟᱹᱣᱟᱭ ᱠᱟᱱᱟ, ᱱᱚᱝᱠᱟᱭ ᱢᱮᱱᱫᱟ, 39 ᱠᱟᱹᱞᱤ ᱨᱮ ᱚᱞ ᱟᱠᱟᱱᱟ, ᱟᱨ ᱟᱠᱟᱭᱮᱱ ᱵᱟᱹᱲᱤᱡ ᱠᱟᱹᱢᱤ ᱠᱤᱱ ᱢᱩᱫᱽ ᱨᱮ ᱢᱤᱫ ᱦᱚᱲ ᱫᱚ ᱦᱮᱱᱚᱥᱛᱟᱣᱟᱫᱮ ᱛᱮᱭ ᱢᱮᱱ ᱠᱮᱫᱟ, "ᱟᱢ ᱜᱮ ᱵᱟᱝ ᱢᱟᱹᱥᱤ ᱫᱚ? ᱢᱟ ᱟᱢ ᱟᱨ ᱟᱹᱞᱤᱧ ᱵᱟᱧᱪᱟᱣ ᱵᱚᱱ ᱢᱮ᱾" ᱯᱟᱹᱦᱤᱞᱤᱡ ᱪᱮᱫ ᱮ ᱢᱮᱱᱫᱟ? ᱦᱮᱱᱚᱥᱛᱟᱣ ᱟᱛᱮ ᱮ ᱢᱮᱱᱫᱟ, ᱠᱨᱩᱥ ᱪᱚᱴ ᱨᱮ ᱟᱠᱟᱣ ᱠᱟᱱᱟ ᱟᱨ ᱚᱸᱰᱮ ᱠᱷᱚᱡ ᱨᱚᱲ ᱫᱟ, ᱟᱠᱟᱣ ᱠᱟᱱᱟᱭ ᱪᱚᱴ ᱨᱮ, ᱟᱨ ᱚᱸᱰᱮ ᱠᱷᱚᱡ ᱡᱤᱥᱩ ᱢᱟᱹᱥᱤ ᱢᱮᱛᱟᱣᱟᱭ ᱠᱟᱱᱟ, "ᱟᱢ ᱜᱮ ᱵᱟᱝ ᱢᱟᱹᱥᱤ ᱫᱚ? ᱢᱟ ᱟᱢ ᱟᱨ ᱟᱹᱞᱤᱧ ᱛᱮᱦᱮᱧ ᱵᱟᱧᱪᱟᱣ ᱵᱚᱱ ᱢᱮ᱾" ᱩᱱᱟᱹᱜ ᱢᱟᱨᱟᱝ ᱢᱟᱹᱥᱤᱢ ᱞᱮᱠᱷᱟᱜ ᱠᱟᱱ ᱛᱟᱦᱮᱸᱫ, ᱩᱱᱟᱹᱜ ᱢᱟᱨᱟᱝ ᱵᱟᱵᱟᱧᱪᱟᱣ ᱮᱢ ᱞᱮᱠᱷᱟᱜ ᱠᱟᱱ ᱛᱟᱦᱮᱸᱧᱟ, ᱯᱚᱨᱮᱢ ᱵᱟᱧᱪᱟᱣ ᱫᱟᱲᱮᱭᱟᱵᱚᱱ ᱠᱟᱱᱟ᱾ ᱩᱱᱟᱹᱜ ᱞᱟᱦᱟ ᱠᱷᱚᱡ ᱥᱚᱥᱛᱚᱨ ᱨᱮ ᱚᱞ ᱠᱟᱱ ᱛᱟᱦᱮᱸᱫ, ᱢᱟᱹᱥᱤ ᱦᱤᱡᱩᱜ ᱠᱟᱱᱟ, ᱢᱟᱹᱥᱤ ᱦᱤᱡᱩᱜ ᱠᱟᱱᱟ᱾ ᱡᱚᱦᱚᱱ ᱵᱟᱯᱛᱤᱥᱤ ᱮ ᱜᱩᱦᱟᱭᱮᱫ ᱠᱟᱱ ᱛᱟᱦᱮᱸᱫ, ᱢᱟᱹᱥᱤ ᱫᱟᱨᱟᱭ ᱠᱟᱱᱟ, ᱥᱮᱨᱢᱟ ᱨᱟᱡᱽ ᱦᱤᱡᱩᱜ ᱠᱟᱱᱟ, ᱢᱟ ᱵᱟᱧᱪᱟᱣ ᱵᱚᱱ ᱢᱮ᱾ ᱚᱱᱠᱟᱭ ᱱᱤᱱᱫᱟᱹᱣ ᱫᱮᱭᱟ ᱩᱱᱤ ᱫᱚ᱾ ᱡᱤᱥᱩ ᱢᱟᱹᱥᱤ ᱫᱚ ᱵᱟᱭ ᱨᱚᱲ ᱨᱩᱣᱟᱹᱲ ᱞᱮᱫᱟ ᱪᱮᱫ ᱦᱚᱸ᱾ ᱢᱮᱱᱠᱷᱟᱱ ᱫᱚᱥᱟᱨᱤ ᱚᱱᱟ ᱟᱸᱡᱚᱢ ᱠᱟᱛᱮ ᱮ ᱢᱮᱱᱫᱟ, ᱟᱞᱟᱝ ᱢᱟ ᱟᱞᱟᱝᱟᱜ ᱜᱟᱹᱞᱛᱤ ᱞᱮᱠᱟ ᱚᱠᱟ ᱱᱤᱭᱚᱢ ᱦᱤᱥᱟᱹᱵ ᱛᱮ ᱥᱟᱹᱡᱟᱹᱭ ᱞᱟᱝ ᱧᱟᱢᱮᱫ ᱠᱟᱱ, ᱢᱮᱱᱠᱷᱟᱱ ᱱᱩᱭ ᱫᱚ ᱢᱚᱡᱟᱜ ᱮ ᱠᱟᱹᱢᱤᱭᱮᱫ ᱠᱟᱱ ᱛᱟᱦᱮᱸᱧᱟ, ᱨᱩᱜᱤ ᱠᱚᱭ ᱵᱩᱜᱤᱭᱮᱫ ᱠᱚ ᱠᱟᱱ ᱛᱟᱦᱮᱸᱧᱟ, ᱵᱷᱚᱨ ᱮ ᱮᱢᱚᱜ ᱠᱟᱱ ᱛᱟᱦᱮᱸᱧᱟ, ᱢᱚᱡᱟᱜ ᱤᱥᱚᱨ ᱞᱟᱹᱜᱤᱫ ᱮ ᱠᱟᱹᱢᱤᱭᱮᱫ ᱠᱟᱱ ᱛᱟᱦᱮᱸᱧᱟ, ᱢᱟᱱᱣᱟ ᱡᱤᱭᱚᱱ ᱞᱟᱹᱜᱤᱫ ᱢᱚᱡᱟᱜ ᱮ ᱠᱟᱹᱢᱤᱭᱮᱫ ᱠᱟᱱ ᱛᱟᱦᱮᱸᱧᱟ᱾ ᱱᱩᱭ ᱫᱚ ᱵᱤᱱᱟᱹ ᱫᱳᱥ ᱛᱮ ᱫᱳᱥ ᱠᱚ ᱞᱟᱫᱮ ᱟᱠᱟᱫᱮᱭᱟ ᱟᱨ ᱥᱟᱹᱡᱟᱹᱭ ᱮ ᱧᱟᱢ ᱮᱫᱟ᱾ ᱢᱮᱱᱠᱷᱟᱱ ᱟᱞᱟᱝ ᱢᱟᱞᱟᱝ ᱜᱟᱹᱞᱛᱤ ᱟᱠᱟᱫ, ᱟᱞᱟᱝ ᱢᱟ ᱦᱚᱲ ᱠᱚᱞᱟᱝ ᱞᱩᱴᱮᱫ ᱠᱚ ᱛᱟᱦᱮᱸᱫ, ᱟᱞᱟᱝ ᱢᱟ ᱦᱚᱲ ᱠᱚᱞᱟᱝ ᱫᱟᱞᱮᱫ ᱠᱚ ᱛᱟᱦᱮᱸᱫ, ᱦᱚᱲ ᱠᱚ ᱚᱲᱟᱜ ᱨᱮᱞᱟᱝ ᱠᱩᱢᱵᱽᱲᱩᱭᱮᱫ ᱠᱟᱱ ᱛᱟᱦᱮᱸᱧᱟ᱾ ᱚᱱᱟ ᱨᱮᱭᱟᱜ ᱥᱟᱹᱡᱟᱹᱭ, ᱩᱪᱤᱛ ᱥᱟᱹᱡᱟᱹᱭ ᱛᱮᱦᱮᱧ ᱞᱟᱝ ᱧᱟᱢ ᱮᱫᱟ᱾ ᱚᱠᱟ ᱢᱤᱫᱴᱮᱡ ᱠᱩᱢᱵᱽᱲᱩ, ᱢᱤᱫᱴᱮᱡ ᱰᱟᱹᱠᱩ ᱧᱟᱢ ᱡᱟᱹᱨᱩᱲ ᱠᱟᱱ, ᱚᱱᱟ ᱥᱟᱹᱡᱟᱹᱭ ᱞᱟᱝ ᱧᱟᱢ ᱮᱫᱟ᱾ ᱫᱚᱥᱟᱨᱤᱡ ᱫᱚ ᱯᱨᱚᱵᱷᱩ ᱡᱤᱥᱩ ᱢᱟᱹᱥᱤ ᱢᱮᱛᱟᱭ ᱠᱟᱱᱟ, ᱟᱭᱟᱜ ᱢᱚᱱ ᱟᱹᱪᱩᱨ ᱠᱟᱛᱮ ᱢᱮᱛᱟᱣᱟᱭ ᱠᱟᱱᱟ᱾ 42 ᱠᱟᱹᱞᱤ ᱨᱮ ᱱᱚᱝᱠᱟ ᱚᱞ ᱠᱟᱱᱟ, ᱟᱫᱚᱭ ᱢᱮᱱ ᱠᱮᱫᱟ, ᱫᱚᱥᱟᱨᱤᱡ ᱮ ᱢᱮᱱᱫᱟ, ᱟᱫᱚᱭ ᱢᱮᱱ ᱠᱮᱫᱟ, ᱮ ᱡᱤᱥᱩ ᱫᱤᱥᱟᱹᱭᱤᱧ ᱢᱮ ᱵᱟᱲᱮ, ᱟᱢᱟᱜ ᱨᱟᱡᱽ ᱮᱢ ᱥᱮᱴᱮᱨ ᱞᱮᱱ ᱨᱮ᱾ ᱮ ᱡᱤᱥᱩ ᱫᱤᱥᱟᱹᱭᱤᱧ ᱢᱮ ᱵᱟᱲᱮ, ᱟᱢᱟᱜ ᱨᱟᱡᱽ ᱛᱮᱢ ᱥᱮᱴᱮᱨ ᱞᱮᱱᱠᱷᱟᱱ ᱤᱧᱮᱢ ᱫᱤᱥᱟᱹᱭᱤᱧᱟᱹ᱾ ᱚᱱᱠᱟ ᱫᱚᱥᱟᱨᱤᱡ ᱮ ᱢᱮᱱᱫᱟ᱾ ᱢᱮᱱᱫᱟᱭ, ᱫᱤᱥᱟᱹᱧ ᱢᱮ, ᱱᱤᱛᱚᱜ ᱢᱟ ᱢᱤᱫ ᱜᱷᱟᱹᱲᱤ ᱵᱟᱫ ᱢᱟᱵᱚᱱ ᱜᱚᱡᱚᱜ ᱜᱮ ᱡᱚᱛᱚ᱾ ᱤᱱᱟᱹᱜ ᱫᱩᱠ ᱨᱮ ᱢᱮᱱᱟᱜ ᱵᱚᱱᱟ, ᱤᱱᱟᱹᱜ ᱠᱚᱥᱴᱚ ᱨᱮ ᱢᱮᱱᱟᱜ ᱵᱚᱱᱟ, ᱠᱨᱩᱥ ᱪᱮᱛᱟᱱ ᱨᱮ ᱢᱮᱱᱟᱜ ᱵᱚᱱᱟ᱾ ᱢᱤᱫ ᱜᱷᱟᱹᱲᱤ ᱵᱟᱫ ᱫᱚ ᱡᱤᱣᱤ ᱩᱰᱩᱝᱚᱜᱼᱟ ᱟᱨ ᱵᱚᱱ ᱜᱚᱡᱚᱜᱼᱟ᱾ ᱟᱫᱚ ᱢᱟ, ᱚᱱᱟ ᱢᱩᱥᱠᱤᱞ ᱯᱚᱨᱤᱥᱛᱷᱤᱛᱤ, ᱚᱱᱟ ᱫᱟᱭᱱᱤ ᱚᱵᱚᱥᱛᱷᱟ ᱥᱚᱢᱚᱭ, ᱚᱱᱟ ᱟᱹᱰᱤ ᱡᱳᱨ ᱦᱟᱹᱥᱩ ᱠᱟᱱ, ᱵᱞᱮᱰ ᱛᱮ ᱠᱟᱹᱴᱤᱡ ᱢᱟᱪᱷᱟ ᱡᱩᱫᱤ ᱥᱩᱭ ᱛᱮᱢ ᱥᱚᱵᱚᱜ ᱞᱮᱱᱠᱷᱟᱡ ᱛᱤᱱᱟᱹᱜ ᱡᱳᱨ ᱦᱟᱹᱥᱩᱣᱟ᱾ ᱩᱱᱠᱩ ᱢᱟ ᱠᱨᱩᱥ ᱪᱮᱛᱟᱱ ᱨᱮ ᱢᱮᱱᱟᱜ ᱠᱚ᱾ ᱟᱨ ᱩᱱᱤ ᱰᱟᱹᱠᱩᱭ ᱢᱟᱦᱥᱩᱥ ᱠᱮᱫᱟ, ᱤᱧᱟᱹᱜ ᱡᱤᱭᱚᱱ ᱨᱮ ᱤᱧ ᱫᱚᱧ ᱠᱩᱢᱵᱽᱲᱩ ᱟᱠᱟᱫ, ᱤᱧᱟᱹᱜ ᱡᱤᱭᱚᱱ ᱨᱮ ᱤᱧ ᱫᱚ ᱦᱚᱲ ᱠᱚ ᱚᱲᱟᱜ ᱨᱮᱧ ᱠᱩᱢᱵᱽᱲᱩᱭᱮᱫ ᱠᱟᱱ ᱛᱟᱦᱮᱸᱫ, ᱤᱧᱟᱹᱜ ᱡᱤᱭᱚᱱ ᱨᱮ ᱵᱟᱹᱲᱤᱡ ᱵᱟᱹᱲᱤᱡᱟᱜ ᱤᱧ ᱠᱟᱹᱢᱤᱭᱮᱫ ᱠᱟᱱ ᱛᱟᱦᱮᱸᱫ, ᱟᱰᱰᱟ ᱵᱟᱹᱡᱤᱭᱮᱫ ᱠᱟᱱ ᱛᱟᱦᱮᱸᱫ, ᱦᱚᱲ ᱠᱚ ᱴᱷᱮᱱ ᱤᱧ ᱛᱟᱦᱮᱱ ᱠᱟᱱ ᱛᱟᱦᱮᱸᱫ, ᱞᱟᱴ ᱜᱷᱟᱴ ᱤᱧ ᱠᱟᱹᱢᱤ ᱞᱮᱫᱟ, ᱜᱟᱱᱫᱟᱹᱜᱤᱧ ᱠᱟᱹᱢᱤ ᱞᱮᱫᱟ, ᱟᱨ ᱵᱟᱹᱲᱤᱡ ᱱᱚᱡᱚᱨ ᱛᱮ ᱮᱴᱟᱜ ᱠᱚᱨᱮᱱ ᱢᱟᱹᱭᱡᱤ ᱵᱟᱹᱦᱩ ᱠᱚᱧ ᱧᱮᱞᱮᱫ ᱠᱚ ᱛᱟᱦᱮᱸᱫ᱾ ᱡᱚᱛᱚ ᱟᱭᱟᱜ ᱡᱤᱭᱚᱱ ᱨᱮ ᱢᱟᱦᱥᱩᱥ ᱠᱮᱫᱟ, ᱟᱴᱠᱟᱨ ᱠᱮᱫᱟᱭ, ᱟᱸᱜᱚᱪ ᱠᱮᱫᱟᱭ᱾ ᱟᱨ ᱪᱮᱫ ᱮ ᱢᱮᱱᱫᱟ? ᱫᱤᱥᱟᱹᱧ ᱢᱮ, ᱮ ᱯᱨᱚᱵᱷᱩ ᱡᱤᱥᱩ ᱢᱟᱹᱥᱤ, ᱢᱤᱫ ᱜᱷᱟᱹᱲᱤ ᱵᱟᱫ ᱢᱟᱧ ᱜᱚᱡᱚᱜ ᱜᱮ, ᱢᱟ ᱟᱢᱟᱜ ᱨᱟᱡᱽ ᱨᱮᱢ ᱥᱮᱴᱮᱨ ᱞᱮᱱ ᱨᱮ ᱤᱧ ᱫᱤᱥᱟᱹᱧ ᱢᱮ᱾ ᱤᱱᱟᱹᱜ ᱩᱱᱤᱭ ᱱᱮᱦᱚᱨ ᱞᱮᱫᱟ᱾ ᱯᱨᱚᱵᱷᱩ ᱡᱤᱥᱩ ᱢᱟᱹᱥᱤ ᱚᱸᱰᱮ ᱢᱤᱫᱴᱮᱡ ᱟᱹᱰᱤ ᱫᱟᱢᱟᱱᱟᱜ ᱠᱟᱛᱷᱟ ᱩᱱᱤ ᱞᱟᱹᱜᱤᱫ ᱮ ᱢᱮᱱᱫᱟ᱾ ᱠᱷᱟᱱ ᱜᱮᱭᱮ ᱢᱮᱛᱟ ᱫᱮᱭᱟ, ᱡᱤᱥᱩ ᱢᱟᱹᱥᱤᱭ ᱢᱮᱱᱫᱟ, ᱥᱟᱹᱨᱤ ᱜᱤᱧ ᱢᱮᱛᱟᱢ ᱠᱟᱱᱟ, ᱛᱮᱦᱮᱧ ᱜᱮ ᱟᱢ ᱫᱚ ᱯᱟᱨᱟᱫᱤᱥ ᱨᱮ ᱤᱧ ᱛᱩᱞᱩᱡᱚᱜ ᱟᱢ᱾ ᱢᱮᱱᱫᱟ, ᱥᱟᱹᱨᱤ ᱜᱤᱧ ᱢᱮᱛᱟᱢ ᱠᱟᱱᱟ, ᱥᱟᱹᱨᱤ ᱜᱤᱧ ᱢᱮᱛᱟᱢ ᱠᱟᱱᱟ, ᱥᱮᱨᱢᱟ ᱨᱟᱡᱽ ᱨᱮ ᱚᱠᱟᱨᱮ ᱤᱧᱤᱧ ᱛᱟᱦᱮᱱ, ᱚᱸᱰᱮᱢ ᱤᱧ ᱛᱩᱞᱩᱡᱚᱜᱼᱟ᱾ ᱢᱤᱫᱴᱮᱡ ᱠᱟᱛᱷᱟ ᱟᱨᱦᱚᱸ ᱟᱹᱰᱤ ᱫᱟᱢᱟᱱᱟᱜ ᱱᱚᱰᱮ ᱵᱚᱱ ᱧᱟᱢ ᱮᱫᱟ᱾ ᱢᱮᱱᱫᱟᱭ, ᱤᱧ ᱛᱩᱞᱩᱡᱚᱜᱼᱟ, ᱢᱮᱛᱟᱜ ᱢᱮ, ᱡᱤᱥᱩ ᱢᱟᱹᱥᱤ ᱚᱠᱟᱨᱮᱭ ᱛᱟᱦᱮᱱᱟ, ᱩᱱᱤ ᱛᱩᱞᱩᱡᱚᱜᱼᱟᱭ᱾ ᱮᱴᱟᱜ ᱴᱷᱮᱡ ᱫᱚ ᱵᱟᱹᱧ ᱠᱩᱞ ᱢᱮᱭᱟ, ᱤᱧ ᱚᱠᱟᱨᱮᱧ ᱛᱟᱦᱮᱱ, ᱚᱸᱰᱮ ᱟᱢ ᱦᱚᱸᱢ ᱛᱟᱦᱮᱱᱟ᱾ ᱱᱩᱠᱤᱱ ᱰᱟᱹᱠᱩ ᱯᱟᱹᱦᱤᱞ ᱫᱚ ᱮᱠᱫᱚᱢᱮ ᱨᱟᱸᱜᱟᱣᱱᱟ, ᱯᱟᱥᱮᱡ ᱨᱟᱸᱜᱟᱣ ᱢᱩᱰ ᱛᱮ ᱯᱨᱚᱵᱷᱩ ᱡᱤᱥᱩ ᱢᱟᱹᱥᱤ ᱱᱤᱱᱫᱟᱹᱣ ᱫᱮᱭᱟ, ᱪᱟᱨᱪᱟᱣ ᱫᱮᱭᱟᱭ, ᱨᱚᱲ ᱠᱮᱫᱮᱭᱟᱭ, ᱚᱠᱚᱨᱮᱢ ᱵᱟᱧᱪᱟᱣ ᱫᱟᱲᱮᱭᱟᱵᱚᱱ ᱠᱟᱱᱟ? ᱟᱢ ᱫᱚ ᱟᱹᱰᱤ ᱢᱟᱨᱟᱝ ᱤᱥᱥᱚᱨ ᱠᱟᱱᱟᱢ, ᱟᱢ ᱫᱚ ᱤᱥᱥᱚᱨᱟᱜ ᱠᱟᱛᱷᱟ ᱠᱚᱢ ᱞᱟᱹᱭᱫᱟ, ᱚᱠᱚᱨ ᱱᱤᱛᱚᱜ ᱮᱢ ᱵᱟᱧᱪᱟᱣ ᱫᱟᱲᱮᱭᱟᱵᱚᱱ ᱠᱟᱱᱟ? ᱚᱠᱚᱨ ᱛᱟᱢ ᱚᱠᱟᱨᱮ ᱵᱟᱧᱪᱟᱣ ᱫᱚ? ᱢᱟ ᱵᱟᱧᱪᱟᱣ ᱵᱚᱱ ᱢᱮ, ᱠᱨᱩᱥ ᱠᱷᱚᱡ ᱯᱷᱮᱰ ᱵᱚᱱ ᱢᱮ, ᱟᱵᱚᱣᱟᱜ ᱡᱤᱣᱤ ᱵᱟᱧᱪᱟᱣ ᱢᱮ, ᱱᱤᱛ ᱢᱟ ᱜᱩᱡᱩᱜ ᱚᱵᱚᱥᱛᱷᱟ ᱨᱮ ᱢᱮᱱᱟᱜ ᱵᱚᱱ, ᱢᱟ ᱵᱟᱧᱪᱟᱣ ᱵᱚᱱ ᱢᱮ, ᱪᱮᱫ ᱞᱮᱠᱟᱛᱮᱢ ᱵᱟᱧᱪᱟᱣᱮᱫ ᱵᱚᱱᱟ? ᱢᱮᱱᱠᱷᱟᱱ ᱫᱚᱥᱟᱨᱤᱡ ᱫᱚ ᱟᱭᱟᱜ ᱢᱚᱱ ᱠᱚᱭ ᱟᱹᱪᱩᱨ ᱠᱮᱫ ᱛᱮ ᱟᱡ ᱮ ᱵᱤᱥᱣᱟᱹᱥ ᱮᱱᱟ, ᱥᱟᱹᱨᱤᱜᱮ ᱵᱟ ᱵᱟᱧᱪᱟᱣᱤᱡ ᱠᱟᱱᱟᱭ, ᱤᱧ ᱢᱟᱧ ᱜᱟᱹᱞᱛᱤ ᱞᱮᱫᱟ, ᱤᱧᱤᱧ ᱠᱟᱹᱭ ᱞᱮᱫᱟ, ᱤᱧ ᱵᱟᱹᱲᱤᱡᱟᱜ ᱤᱧ ᱠᱟᱹᱢᱤ ᱞᱮᱫᱟ, ᱤᱧ ᱛᱤᱥ ᱜᱮ ᱤᱥᱚᱨᱟᱜ ᱠᱟᱛᱷᱟ ᱵᱟᱹᱧ ᱟᱸᱡᱚᱢᱮᱫ ᱠᱟᱱ ᱛᱟᱦᱮᱸᱧᱟ, ᱤᱥᱚᱨᱟᱜ ᱠᱟᱛᱷᱟ ᱟᱸᱡᱚᱢ ᱜᱮ ᱵᱟᱝ ᱥᱟᱱᱟᱭᱤᱫᱤᱧ ᱠᱟᱱ ᱛᱟᱦᱮᱸᱧᱟ᱾ ᱚᱱᱟ ᱠᱚ ᱡᱚᱛᱚ ᱟᱭᱟᱜ ᱡᱤᱭᱚᱱ ᱨᱮ ᱟᱴᱠᱟᱨ ᱠᱮᱫᱟ᱾ ᱟᱨ ᱡᱤᱥᱩ ᱢᱟᱹᱥᱤ ᱟᱸᱜᱚᱪ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱭ ᱫᱚᱥᱟᱨᱤᱡ ᱰᱟᱹᱠᱩ, ᱚᱠᱚᱭ ᱫᱚ ᱡᱤᱥᱩ ᱢᱟᱹᱥᱤ ᱟᱸᱜᱚᱪ ᱠᱮᱫᱮ, ᱡᱤᱥᱩ ᱢᱟᱹᱥᱤ ᱨᱮ ᱵᱤᱥᱣᱟᱹᱥ ᱮᱱ, ᱩᱱᱤ ᱫᱚ, ᱩᱱᱤ ᱵᱟᱵᱚᱛ ᱨᱮ ᱵᱟᱭᱵᱮᱞ ᱨᱮ ᱚᱠᱟ ᱨᱮᱜᱮ ᱵᱟᱝ ᱚᱞ ᱠᱟᱱᱟ ᱩᱱᱤ ᱫᱚᱭ ᱵᱟᱯᱛᱤᱥᱢᱟ ᱞᱮᱱᱟ ᱥᱮ ᱵᱟᱝ, ᱩᱱᱤ ᱫᱚ ᱩᱱᱤ ᱵᱟᱵᱚᱛ ᱨᱮ ᱚᱠᱟ ᱨᱮᱜᱮ ᱵᱟᱝ ᱚᱞ ᱠᱟᱱᱟ᱾ ᱱᱚᱰᱮ ᱫᱚ ᱩᱱᱤ ᱢᱚᱱᱮ ᱟᱹᱪᱩᱨ ᱠᱮᱫ ᱛᱟᱭᱟ ᱟᱨᱮ ᱵᱤᱥᱣᱟᱹᱥ ᱮᱱᱟ, ᱟᱨ ᱵᱤᱥᱣᱟᱹᱥ ᱠᱟᱛᱮ ᱯᱨᱚᱵᱷᱩ ᱡᱤᱥᱩ ᱢᱟᱹᱥᱤ ᱴᱷᱮᱡ ᱠᱷᱚᱱ ᱟᱹᱰᱤ ᱢᱟᱨᱟᱝ ᱟᱥ ᱮ ᱧᱟᱢ ᱮᱫᱟ᱾ ᱢᱮᱱᱫᱟᱭ, "ᱛᱤᱦᱤᱧ ᱜᱮ ᱥᱮᱨᱢᱟ ᱨᱟᱡᱽ ᱨᱮ ᱤᱧ ᱛᱩᱞᱩᱡ ᱮᱢ ᱦᱩᱭᱩᱜᱚᱜᱼᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱟᱵᱚ ᱛᱤᱦᱤᱧ ᱮ ᱢᱮᱛᱟ ᱵᱚᱱ ᱠᱟᱱᱟ, ᱱᱩᱭ ᱦᱚᱲ ᱫᱚ ᱵᱟᱭ ᱵᱟᱯᱛᱤᱥᱢᱟ ᱞᱮᱱᱟ, ᱱᱩᱭ ᱦᱚᱲ ᱫᱚ ᱜᱤᱨᱡᱟᱹ ᱟᱭᱟᱜ ᱞᱟᱭᱤᱯᱷ ᱨᱮ ᱢᱤᱫ ᱫᱚᱢ ᱦᱚᱸ ᱵᱟᱭ ᱪᱟᱞᱟᱣ ᱞᱮᱱᱟ, ᱟᱭᱟᱜ ᱡᱤᱭᱚᱱ ᱨᱮ ᱛᱤᱥ ᱜᱮ ᱜᱤᱨᱡᱟᱹ ᱚᱲᱟᱜ ᱵᱟᱭ ᱪᱟᱞᱟᱣ ᱠᱟᱱᱟ᱾ ᱟᱨ ᱱᱩᱭ ᱦᱚᱲ ᱫᱚ ᱯᱨᱚᱵᱷᱩ ᱡᱤᱥᱩ ᱢᱟᱹᱥᱤ ᱞᱟᱦᱟᱨᱮ ᱟᱸᱜᱚᱪ ᱠᱮᱫ ᱛᱟᱦᱮᱸ ᱪᱚ ᱵᱟᱝ ᱪᱚ, ᱚᱠᱟ ᱨᱮᱜᱮ ᱵᱟᱝ ᱚᱞ ᱠᱟᱱᱟ ᱱᱩᱭ ᱫᱚ ᱠᱷᱨᱤᱥᱴᱟᱱ ᱦᱚᱲᱮ ᱛᱟᱦᱮᱸ ᱠᱟᱱᱟ᱾ ᱱᱚᱣᱟ ᱠᱟᱛᱷᱟ ᱛᱮ ᱥᱟᱹᱵᱤᱛᱚᱜ ᱠᱟᱱᱟ, ᱮᱠᱮᱱ ᱠᱷᱨᱤᱥᱴᱟᱱ ᱠᱚ ᱞᱟᱹᱜᱤᱫ ᱜᱮ ᱯᱨᱚᱵᱷᱩ ᱡᱤᱥᱩ ᱢᱟᱹᱥᱤ ᱫᱚ ᱠᱟᱱᱟᱭ, ᱚᱱᱠᱟ ᱛᱤᱥ ᱜᱮ ᱵᱟᱝ ᱠᱟᱱᱟ᱾ ᱱᱩᱭ ᱫᱚ ᱯᱨᱚᱵᱷᱩ ᱡᱤᱥᱩ ᱢᱟᱹᱥᱤ ᱟᱸᱜᱚᱪ ᱠᱮᱫᱮᱭᱟ, ᱵᱤᱥᱣᱟᱹᱥ ᱮᱱᱟᱭ ᱟᱨ ᱟᱹᱰᱤ ᱢᱟᱨᱟᱝ ᱵᱟᱧᱪᱟᱣ ᱮ ᱧᱟᱢ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱡᱤᱭᱚᱱ ᱨᱮ ᱡᱩᱫᱤ ᱟᱢ ᱦᱚᱸᱢ ᱵᱤᱥᱣᱟᱹᱥᱚᱜ ᱠᱷᱟᱡ, ᱡᱤᱥᱩ ᱜᱮ ᱢᱟᱹᱥᱤ ᱠᱟᱱᱟᱭ ᱢᱮᱱᱛᱮ, ᱵᱟᱵᱟᱧᱪᱟᱣᱤᱡ ᱠᱟᱱᱟᱭ, ᱟᱨ ᱤᱧᱟᱹᱜ ᱠᱟᱹᱭ ᱠᱚ ᱡᱚᱛᱚᱭ ᱤᱠᱟᱹᱭ ᱛᱤᱧᱟᱹ, ᱟᱨ ᱩᱱᱤ ᱴᱷᱮᱱ ᱤᱧ ᱥᱩᱨᱩᱜᱼᱟ᱾ ᱪᱮᱫ ᱞᱮᱠᱟ ᱩᱱᱤ ᱢᱟᱹᱭᱡᱟᱹᱣ ᱠᱟᱹᱭ ᱜᱷᱟᱹᱴ ᱞᱟᱴ ᱜᱷᱟᱴ ᱛᱮᱭ ᱛᱚᱞ ᱞᱮᱱ ᱩᱱᱤ ᱢᱟᱹᱭᱡᱟᱹᱣ ᱫᱚ ᱡᱤᱥᱩ ᱢᱟᱹᱥᱤ ᱴᱷᱮᱱ ᱥᱮᱱ ᱠᱟᱛᱮ ᱡᱟᱸᱜᱟᱭ ᱟᱹᱨᱩᱵ ᱞᱮᱫ ᱛᱟᱭᱟ, ᱟᱭᱟᱜ ᱠᱟᱹᱭ ᱠᱚ ᱠᱟᱥᱛᱟᱣᱱᱟ ᱟᱨ ᱵᱟᱧᱪᱟᱣ ᱮᱢᱟᱫᱮᱭᱟ, ᱠᱟᱹᱭ ᱠᱚ ᱤᱠᱟᱹ ᱠᱟᱜ ᱛᱟᱭᱟ᱾ ᱟᱨ ᱮᱱᱦᱤᱞᱳᱜ ᱠᱷᱚᱱ ᱢᱤᱫᱴᱮᱱ ᱢᱚᱡᱽ ᱩᱱᱤ ᱢᱟᱹᱭᱡᱟᱹᱣ ᱮ ᱦᱩᱭᱱᱟ, ᱢᱚᱡᱽ ᱜᱷᱟᱨᱚᱸᱡᱽ ᱮ ᱥᱟᱢᱵᱲᱟᱣ ᱠᱮᱫ ᱛᱟᱭᱟ ᱟᱨ ᱤᱥᱚᱨ ᱥᱮᱫ ᱠᱷᱚᱱ ᱵᱷᱚᱨ ᱮ ᱧᱟᱢ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱢᱟ ᱟᱢ ᱦᱩᱫᱤᱥ ᱢᱮ, ᱯᱟᱥᱮᱡ ᱟᱢ ᱦᱚᱸ ᱚᱱᱠᱟᱱᱟᱜ ᱚᱵᱚᱥᱛᱟ ᱨᱮ ᱢᱮᱱᱟᱢ, ᱡᱮ ᱠᱤ ᱟᱢᱟᱜ ᱡᱤᱭᱚᱱ ᱨᱮ ᱞᱟᱦᱟᱨᱮ ᱡᱤᱥᱩ ᱢᱟᱹᱥᱤᱭᱟᱜ ᱠᱟᱛᱷᱟ ᱠᱚ, ᱤᱥᱚᱨᱟᱜ ᱠᱟᱛᱷᱟ ᱠᱚ ᱵᱟᱢ ᱟᱸᱡᱚᱢ ᱠᱟᱜᱼᱟ, ᱵᱟᱢ ᱵᱟᱰᱟᱭᱟ, ᱟᱨ ᱟᱢᱟᱜ ᱡᱤᱭᱚᱱ ᱨᱮ ᱛᱮᱦᱮᱧ ᱟᱹᱰᱤ ᱢᱩᱥᱠᱤᱞ ᱜᱟᱢᱵᱷᱤᱨ ᱥᱛᱷᱤᱛᱤ ᱦᱮᱡ ᱠᱟᱱᱟ, ᱟᱹᱰᱤ ᱢᱩᱥᱠᱤᱞ ᱫᱟᱭᱱᱤ ᱥᱛᱷᱤᱛᱤ ᱦᱮᱡ ᱠᱟᱱᱟ᱾ ᱢᱟ ᱯᱨᱚᱵᱷᱩ ᱡᱤᱥᱩ ᱢᱟᱹᱥᱤ ᱨᱮ ᱵᱤᱥᱣᱟᱹᱥ ᱞᱟᱜᱟᱜ ᱢᱮ, ᱟᱢᱟᱜ ᱡᱤᱭᱚᱱ ᱨᱮ ᱢᱤᱫ ᱫᱚᱢ ᱢᱮᱛᱟᱭ ᱢᱮ, ᱟᱢ ᱢᱚᱛᱚᱡ ᱦᱩᱫᱤᱥ ᱢᱮ, ᱤᱧᱟᱹᱜ ᱫᱳᱥ ᱠᱚ ᱤᱠᱟᱹ ᱠᱟᱹᱛᱤᱧ ᱢᱮ ᱯᱨᱚᱵᱷᱩ᱾ ᱟᱢ ᱵᱤᱥᱣᱟᱹᱥᱚᱜ ᱟᱢ, ᱟᱢᱟᱜ ᱡᱤᱭᱚᱱ ᱨᱮ ᱟᱹᱰᱤ ᱢᱟᱨᱟᱝ ᱦᱟᱦᱟᱲᱟ ᱠᱟᱹᱢᱤᱢ ᱧᱮᱞᱟ᱾ ᱛᱮᱦᱮᱧ ᱟᱛᱳ ᱚᱲᱟᱜ ᱨᱮᱵᱚᱱ ᱧᱮᱞᱟ, ᱛᱮᱦᱮᱧ ᱟᱰᱮ ᱯᱟᱥᱮ ᱨᱮᱵᱚᱱ ᱧᱮᱞᱟ, ᱟᱹᱰᱤ ᱟᱭᱢᱟ ᱨᱚᱠᱚᱢᱟᱜ ᱢᱩᱥᱠᱤᱞᱟᱜ ᱛᱮ ᱢᱤᱢᱤᱫ ᱵᱚᱭᱦᱟ ᱢᱤᱥᱨᱟ ᱠᱚ ᱡᱟᱹᱵᱩᱱ ᱠᱚᱜ ᱠᱟᱱᱟ᱾ ᱟᱭᱢᱟ ᱩᱛᱟᱹᱨ ᱠᱷᱚᱨᱚᱪ ᱵᱚᱨᱚᱪ, ᱟᱭᱢᱟ ᱩᱛᱟᱹᱨ ᱦᱟᱱᱛᱮ ᱱᱟᱛᱮ ᱠᱚ ᱞᱩᱴᱩᱡ ᱦᱚᱪᱚᱜ ᱠᱟᱱᱟ ᱟᱨ ᱟᱹᱰᱤ ᱢᱩᱥᱠᱤᱞ ᱥᱚᱢᱚᱥᱥᱟ ᱨᱮᱠᱚ ᱯᱟᱲᱟᱜ ᱠᱟᱱᱟ᱾ ᱟᱢ ᱦᱚᱸ ᱵᱤᱥᱣᱟᱹᱥ ᱢᱮ, ᱟᱢ ᱪᱮᱫ ᱞᱮᱠᱟᱱᱟᱜ ᱚᱵᱚᱥᱛᱷᱟ ᱨᱮ ᱛᱮᱦᱮᱧ ᱢᱮᱱᱟᱢᱟ᱾ ᱟᱢ ᱯᱟᱥᱮᱡ ᱠᱟᱹᱢᱤᱭᱮᱫ ᱠᱟᱱ ᱜᱮᱭᱟᱢ, ᱟᱢ ᱯᱟᱥᱮᱡ ᱱᱚᱠᱨᱤᱭᱮᱫ ᱠᱟᱱ ᱜᱮᱭᱟᱢ, ᱟᱢ ᱯᱟᱥᱮᱡ ᱢᱤᱫᱴᱮᱱ ᱟᱹᱰᱤ ᱢᱚᱡᱽ ᱵᱤᱡᱽᱱᱮᱥ ᱪᱟᱞᱟᱣ ᱵᱮᱱᱟᱣᱮᱫ ᱠᱟᱱᱟᱢ, ᱮᱱ ᱨᱮᱦᱚᱸ ᱢᱤᱫᱴᱮᱱ ᱟᱢᱟᱜ ᱡᱤᱭᱚᱱ ᱨᱮ ᱵᱟᱫᱷᱟ ᱢᱮᱱᱟᱜᱼᱟ᱾ ᱢᱟ ᱟᱢ ᱦᱩᱫᱤᱥ ᱞᱮᱜᱟᱭ ᱢᱮ, ᱟᱢᱟᱜ ᱡᱤᱭᱚᱱ ᱨᱮ ᱵᱟᱫᱷᱟ ᱢᱮᱱᱟᱜᱼᱟ ᱢᱤᱫᱴᱮᱱ, ᱚᱱᱟ ᱵᱟᱫᱷᱟ ᱛᱮ ᱟᱢᱮᱢ ᱛᱚᱞ ᱟᱠᱟᱱᱟ ᱟᱨ ᱚᱱᱟ ᱨᱟᱠᱟᱵᱚᱜ ᱟᱹᱰᱤ ᱢᱩᱥᱠᱤᱞ ᱜᱮᱭᱟ᱾ ᱛᱮᱦᱮᱧ ᱟᱢᱟᱜ ᱢᱚᱱ ᱨᱮ ᱵᱤᱥᱣᱟᱹᱥᱚᱜ ᱢᱮ ᱟᱨ ᱩᱱᱤ ᱥᱟᱨᱦᱟᱣ ᱧᱮᱞᱟᱢ, ᱟᱢᱟᱜ ᱡᱤᱭᱚᱱ ᱨᱮ ᱟᱹᱰᱤ ᱢᱟᱨᱟᱝ ᱵᱚᱫᱚᱞᱮᱢ ᱧᱮᱞᱟ᱾ ᱱᱤᱭᱟᱹ ᱚᱠᱛᱮ ᱨᱮ ᱢᱤᱫᱴᱮᱡ ᱵᱚᱭᱦᱟᱣᱟᱜ ᱜᱩᱦᱟ ᱵᱚᱱ ᱟᱸᱡᱚᱢᱟ᱾ ᱡᱟᱹᱥᱛᱤ ᱡᱮᱞᱮᱧ ᱵᱟᱝ ᱠᱟᱱᱟ, ᱠᱟᱹᱴᱤᱡ ᱢᱟᱪᱷᱟ ᱜᱩᱦᱟ ᱠᱟᱱᱟ᱾ ᱩᱱᱤᱭᱟᱜ ᱵᱚᱱ ᱟᱸᱡᱚᱢ ᱛᱮ ᱤᱥᱚᱨ ᱫᱚ ᱩᱱᱤᱭᱟᱜ ᱡᱤᱭᱚᱱ ᱨᱮ ᱪᱮᱫ ᱞᱮᱠᱟᱭ ᱠᱟᱹᱢᱤ ᱠᱮᱫᱟ ᱟᱨ ᱥᱟᱹᱨᱤᱜᱮ ᱚᱱᱟ ᱩᱢᱮᱨ ᱨᱮ ᱩᱱᱤ ᱫᱚ ᱚᱠᱟᱨᱮ ᱦᱩᱭᱩᱜ ᱡᱟᱹᱨᱩᱲ ᱛᱟᱦᱮᱸ ᱠᱟᱱ ᱛᱟᱭᱟ ᱟᱨ ᱪᱮᱫ ᱞᱮᱠᱟ ᱠᱟᱛᱮ ᱛᱮᱦᱮᱧ ᱢᱚᱱ ᱩᱱᱤ ᱵᱚᱫᱚᱞ ᱠᱟᱛᱮ ᱤᱥᱚᱨ ᱮ ᱥᱟᱨᱦᱟᱣ ᱮᱫᱮ ᱠᱟᱱᱟ᱾ ᱛᱚᱵᱮ ᱫᱮᱞᱟ ᱩᱱᱤᱭᱟᱜ ᱜᱩᱦᱟ ᱵᱚᱱ ᱡᱮ ᱢᱟᱹᱥᱤ ᱠᱤ ᱚᱠᱟ ᱱᱚᱣᱟ ᱤᱭᱩᱴᱩᱵᱽ ᱨᱤᱧ ᱧᱮᱞ ᱠᱮᱫ ᱱᱩᱭ ᱟᱵᱚᱨᱮᱱ ᱫᱟᱫᱟ ᱯᱤᱭᱟᱨᱮᱞᱟᱞ ᱢᱟᱨᱟᱱᱰᱤ, ᱟᱹᱰᱤ ᱢᱚᱡᱽ ᱤᱭᱩᱴᱩᱵᱽ ᱨᱮ ᱟᱵᱚ ᱠᱚ ᱦᱚᱲ ᱠᱚ ᱞᱟᱹᱜᱤᱫ ᱟᱹᱰᱤ ᱢᱚᱡᱽ ᱯᱨᱚᱪᱟᱨᱚᱠ ᱥᱮ ᱟᱹᱰᱤ ᱢᱚᱡᱽ ᱪᱮᱪᱮᱫ ᱟᱜ ᱠᱚ ᱮᱢ ᱠᱟᱜ ᱵᱚᱱ᱾ ᱚᱱᱟ ᱤᱭᱟᱹᱛᱮ ᱩᱱᱤ ᱤᱥᱚᱨ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱥᱮᱫ ᱠᱷᱚᱱ᱾ ᱱᱤᱭᱟᱹ ᱦᱚᱸ ᱚᱱᱟ ᱪᱮᱱᱮᱞ ᱧᱩᱛᱩᱢ ᱛᱮ ᱟᱹᱰᱤ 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 ᱥᱟᱨᱦᱟᱣ ᱤᱧ ᱥᱮᱫ ᱠᱷᱚᱱ᱾ ᱟᱨ ᱤᱧᱟᱹᱜ ᱧᱩᱛᱩᱢ ᱫᱚ ᱥᱟᱢᱤᱨ ᱠᱩᱢᱟᱨ ᱦᱟᱸᱥᱫᱟ᱾ ᱤᱧᱟᱹᱜ ᱟᱹᱛᱩ ᱫᱚ ᱢᱚᱦᱚᱞᱵᱚᱱᱟ, ᱛᱷᱟᱱᱟ ᱡᱟᱢᱟ, ᱯᱨᱚᱠᱷᱚᱸᱰ ᱡᱟᱢᱟ, ᱡᱮᱞᱟ ᱫᱩᱢᱠᱟ᱾ ᱤᱧ ᱦᱚᱸ ᱞᱟᱦᱟ ᱛᱮᱫᱚ ᱟᱹᱰᱤ ᱧᱩᱧᱩ ᱦᱚᱲᱤᱧ ᱛᱟᱦᱮᱸ ᱠᱟᱱᱟ᱾ ᱟᱹᱰᱤ ᱛᱮ ᱟᱹᱰᱤ ᱠᱟᱡᱟᱠ ᱤᱧ ᱧᱩᱭᱮᱫ ᱠᱟᱱ ᱛᱟᱦᱮᱸᱜᱼᱟ᱾ ᱠᱷᱟᱭᱱᱤ, ᱵᱤᱲᱤ, ᱥᱤᱜᱟᱨᱮᱴ, ᱯᱟᱹᱣᱨᱟᱹ, ᱦᱟᱺᱰᱤ ᱡᱚᱵᱮ ᱟᱨ ᱡᱚᱵᱮᱧ ᱛᱟᱦᱮᱱᱚᱜ ᱠᱟᱱ ᱛᱟᱦᱮᱸᱜᱼᱟ᱾ ᱪᱮᱫᱠᱟ ᱥᱩᱠᱨᱤ ᱠᱚ ᱛᱟᱦᱮᱱᱚᱜ ᱠᱟᱱ ᱡᱚᱵᱮ, ᱚᱱᱠᱟ ᱜᱤᱧ ᱛᱟᱦᱮᱱᱚᱜ ᱠᱟᱱ ᱛᱟᱦᱮᱸᱜᱼᱟ᱾ ᱥᱮ ᱤᱧ ᱟᱞᱮ ᱚᱲᱟᱜ ᱨᱮᱦᱚᱸ ᱟᱹᱰᱤ ᱠᱟᱡᱟᱠ ᱠᱚ ᱮᱜᱮᱨᱤᱧ ᱠᱟᱱ ᱛᱟᱦᱮᱸᱜᱼᱟ, ᱵᱚᱞᱮ ᱟᱢ ᱫᱚ ᱵᱟᱢ ᱵᱟᱹᱜᱤ ᱫᱟᱲᱮᱭᱟᱜᱼᱟ, ᱵᱟᱢ ᱪᱤᱠᱟᱹ ᱫᱟᱲᱮᱭᱟᱜᱼᱟ ᱪᱮᱫ ᱦᱚᱸ᱾ ᱚᱱᱟ ᱤᱭᱟᱹᱛᱮ ᱤᱧ ᱦᱚᱸ ᱥᱟᱹᱨᱤᱜᱮ ᱚᱱᱟ ᱚᱠᱛᱮ ᱨᱮ ᱚᱱᱠᱟ ᱦᱚᱲ ᱜᱤᱧ ᱛᱟᱦᱮᱸ ᱠᱟᱱᱟ ᱡᱮ ᱵᱟᱹᱧ ᱞᱮᱠ ᱟᱨ ᱵᱟᱹᱧ ᱯᱟᱹᱛᱭᱟᱹᱣ, ᱟᱨ ᱦᱚᱲ ᱦᱚᱸ ᱯᱟᱥᱮᱡ ᱵᱟᱠᱚ ᱯᱟᱹᱛᱭᱟᱹᱣ ᱠᱟᱱ ᱛᱟᱦᱮᱸᱜᱼᱟ᱾ ᱦᱟᱹᱴᱤ ᱠᱚᱨᱮ ᱦᱚᱸ ᱧᱩ ᱜᱤᱛᱤᱡ ᱜᱤᱧ ᱛᱟᱦᱮᱱᱚᱜ ᱠᱟᱱ ᱛᱟᱦᱮᱸᱜᱼᱟ᱾ ᱟᱨ ᱱᱤᱛᱚᱜ ᱤᱧ ᱢᱮᱱᱟᱹᱧ, ᱱᱤᱛᱚᱜ ᱯᱨᱚᱵᱷᱩ ᱤᱥᱚᱨᱟᱜ ᱫᱟᱭᱟᱛᱮ ᱱᱤᱛᱚᱜ ᱥᱟᱹᱨᱤᱜᱮ ᱚᱱᱟ ᱠᱚ ᱡᱤᱱᱤᱥ ᱫᱚ ᱚᱪᱚᱜ ᱯᱷᱟᱨᱟᱠ ᱮᱱᱟ ᱟᱨ ᱚᱪᱚᱜ ᱥᱟᱦᱟᱨ ᱜᱤᱰᱤᱭᱮᱱᱟ ᱤᱧ ᱥᱮᱫ ᱠᱷᱚᱡ᱾ ᱟᱨ ᱱᱤᱛᱚᱜ ᱱᱚᱣᱟ ᱥᱛᱷᱟᱭᱤ ᱨᱮ ᱫᱩᱢᱠᱟ ᱠᱩᱥᱩᱢᱰᱤ, ᱱᱚᱣᱟ Kingdom of God Full Gospel Church ᱨᱮ ᱢᱤᱱᱟᱹᱧ, ᱱᱚᱰᱮᱧ ᱠᱟᱹᱢᱤᱭᱮᱫᱟ, ᱜᱮᱴ ᱠᱤᱯᱟᱨ ᱠᱟᱹᱱᱟᱹᱧ᱾ ᱟᱨ ᱚᱱᱟ ᱤᱭᱟᱹᱛᱮ ᱤᱧ ᱤᱥᱚᱨᱤᱧ ᱥᱟᱨᱦᱟᱣ ᱫᱮ ᱠᱟᱱᱟ ᱡᱮ ᱤᱧᱟᱹᱜ ᱚᱠᱟ ᱤᱧᱟᱹᱜ ᱦᱚᱲᱢᱚ ᱨᱮᱱᱟᱜ ᱚᱱᱟ ᱵᱟᱹᱲᱤᱡᱟᱜ ᱠᱚ ᱛᱟᱦᱮᱸ ᱠᱟᱱ, ᱵᱟᱹᱲᱤᱡᱟᱜ ᱠᱚᱧ ᱠᱟᱹᱭᱮᱫ ᱠᱟᱱ ᱛᱟᱦᱮᱸᱫ, ᱦᱤᱨᱠᱟᱹ ᱨᱤᱠᱷᱚᱡ ᱠᱟᱹᱢᱤ ᱠᱟᱱ ᱛᱟᱦᱮᱸᱜᱼᱟ, ᱵᱟᱹᱲᱤᱡ ᱛᱟᱦᱮᱸ ᱠᱟᱱ ᱛᱤᱧᱟᱹ ᱤᱧᱟᱹᱜ ᱫᱤᱞ ᱚᱱᱛᱚᱨ ᱨᱮ, ᱠᱩᱢᱵᱽᱲᱩ, ᱪᱮᱫ ᱠᱚ ᱦᱟᱹᱴᱤᱭᱟᱹ ᱯᱟᱹᱴᱷᱤᱭᱟᱹ ᱠᱚ ᱦᱟᱱᱟ ᱱᱚᱣᱟ ᱜᱟᱞᱟᱛ ᱠᱟᱹᱢᱤ ᱛᱮ ᱯᱮᱨᱮᱡ ᱤᱧ ᱛᱟᱦᱮᱸ ᱠᱟᱱᱟ᱾ ᱟᱨ ᱥᱟᱹᱨᱤ ᱜᱮ ᱱᱤᱛᱚᱜ ᱤᱥᱚᱨᱮ ᱵᱚᱫᱚᱞ ᱠᱤᱫᱤᱧᱟ, ᱯᱷᱮᱨᱟᱣ ᱠᱤᱫᱤᱧᱟᱭ᱾ ᱚᱱᱟᱛᱮ ᱫᱤᱥᱚᱢ ᱦᱚᱲ ᱠᱚ ᱛᱟᱞᱟᱨᱮ ᱯᱨᱚᱵᱷᱩ ᱭᱤᱥᱩᱧ ᱡᱟᱹᱦᱤᱨ ᱫᱮ ᱠᱟᱱᱟ ᱠᱤ ᱤᱧ ᱨᱮᱱ super hero, Jesus is my super hero ᱠᱟᱱᱟᱭ ᱩᱱᱤ᱾ ᱤᱧ ᱨᱮᱱ ᱜᱚ ᱵᱟᱵᱟ ᱵᱚᱭᱦᱟ ᱢᱤᱥᱨᱟ ᱠᱷᱚᱡ ᱢᱟᱨᱟᱝ ᱨᱮ ᱤᱧ ᱨᱮᱱ ᱯᱨᱚᱵᱷᱩ ᱭᱤᱥᱩᱨᱤᱧ ᱢᱟᱱᱟᱣ ᱞᱟᱦᱟᱭᱟ᱾ ᱚᱱᱟᱛᱮ ᱤᱧ ᱱᱤᱭᱟᱹ ᱜᱤᱧ ᱥᱮᱭᱟᱨ ᱠᱟᱫᱟ ᱠᱤ ᱟᱵᱚ ᱦᱚᱲ ᱚᱱᱠᱟ ᱵᱤᱥᱣᱟᱥᱚᱜ ᱯᱮ, ᱟᱨ ᱵᱤᱥᱣᱟᱥ ᱠᱟᱛᱮᱫ ᱚᱠᱟ ᱢᱤᱫᱴᱮᱡ ᱡᱤᱨᱤᱢᱤᱭᱟ ᱱᱟᱵᱤ ᱵᱟᱭᱵᱮᱞ ᱯᱩᱛᱷᱤ ᱠᱷᱚᱡ ᱢᱮᱱᱟᱜᱼᱟ, 7 ᱚᱫᱷᱭᱟᱭ 23 ᱠᱟᱹᱞᱤ ᱨᱮ ᱢᱮᱱᱮᱫ ᱠᱟᱱᱟᱭ, ᱢᱮᱱᱠᱷᱟᱱ ᱱᱤᱭᱟᱹ ᱠᱟᱛᱷᱟ ᱜᱤᱧ ᱦᱩᱠᱩᱢᱟᱫ ᱠᱚᱣᱟ, ᱵᱟᱝᱢᱟ ᱤᱧᱟᱹᱜ ᱟᱲᱟᱝ ᱟᱸᱡᱚᱢ ᱛᱤᱧ ᱯᱮ ᱠᱷᱟᱱ ᱟᱯᱮ ᱨᱮᱱ ᱤᱥᱚᱨᱤᱧ ᱦᱩᱭᱩᱜᱼᱟ, ᱟᱨ ᱟᱯᱮ ᱫᱚ ᱤᱧ ᱨᱮᱱ ᱦᱚᱲ ᱯᱮ ᱦᱩᱭᱩᱜᱼᱟ, ᱟᱨ ᱤᱧᱤᱧ ᱦᱩᱠᱩᱢ ᱯᱮ ᱥᱟᱱᱟᱢ ᱦᱚᱨ ᱠᱚᱨᱮ ᱯᱮ ᱛᱟᱲᱟᱢ ᱫᱚ ᱵᱩᱜᱤ ᱦᱩᱭᱩᱜ ᱛᱟᱯᱮᱭᱟ᱾ ᱥᱟᱹᱨᱤᱜᱮ ᱤᱧ ᱦᱚᱸ ᱚᱱᱠᱟ ᱜᱮ ᱟᱣᱟᱡᱽ ᱦᱮᱡ ᱫᱤᱧᱟᱹ, ᱚᱱᱠᱟ ᱜᱮ ᱵᱚᱞᱮ ᱟᱢ ᱫᱚ ᱱᱚᱣᱟ ᱠᱚ ᱡᱤᱱᱤᱥ ᱠᱚ ᱚᱠᱟᱢ ᱪᱮᱠᱟᱭᱮᱫ ᱠᱟᱱ, ᱱᱚᱣᱟ ᱠᱚ ᱯᱟᱹᱨᱣᱟᱹ ᱦᱟᱺᱰᱤ ᱠᱚ ᱥᱟᱱᱟᱢ ᱵᱩᱜᱤ ᱪᱟᱵᱟᱭᱟ᱾ ᱟᱫᱚᱧ ᱢᱮᱱᱫᱟ, ᱚᱠᱚᱭ ᱨᱚᱲᱮᱫᱟ ᱤᱧ ᱥᱚᱸᱜᱮ? ᱞᱮᱠᱤᱱ ᱡᱚᱵᱠᱤ ᱚᱱᱠᱟ 3 ᱢᱟᱹᱦᱱᱟᱹ ᱠᱷᱟᱡ ᱜᱮ ᱦᱩᱭᱮᱱ ᱠᱷᱟᱡ, 3 ᱢᱟᱹᱦᱱᱟᱹ ᱠᱷᱟᱡ ᱜᱮ ᱵᱟᱫ ᱜᱮ ᱥᱟᱹᱨᱤ ᱦᱟᱨ ᱮᱠ ᱪᱤᱡᱽ, ᱦᱟᱨ ᱮᱠ ᱵᱚᱫᱞᱟᱣ ᱦᱮᱡ ᱫᱤᱧᱟ᱾ ᱚᱱᱟ ᱠᱚ ᱡᱤᱱᱤᱥ ᱠᱚᱧ ᱪᱮᱠᱟᱭᱮᱫ ᱠᱟᱱ ᱛᱟᱦᱮᱸ, ᱠᱚ ᱜᱟᱛᱮᱜ ᱠᱟᱱ ᱛᱟᱦᱮᱸ ᱤᱧ, ᱚᱠᱟ ᱥᱚᱵᱥᱮ ᱠᱷᱟᱥᱤᱭᱟᱛ ᱠᱟᱛᱮ ᱠᱚ ᱵᱟᱲᱟᱭᱤᱧ ᱜᱮᱭᱟ ᱤᱧᱟᱹᱜ ᱢᱚᱦᱩᱞᱵᱚᱱᱟ ᱟᱹᱛᱩ, ᱚᱱᱟ ᱡᱟᱢᱟ ᱠᱷᱟᱴᱟᱞ ᱥᱩᱨ ᱜᱮ ᱛᱟᱞᱮᱭᱟ ᱟᱞᱮ ᱠᱷᱚᱡ, ᱚᱸᱰᱮ ᱠᱷᱚᱱ ᱚᱸᱰᱮ ᱜᱤᱧ ᱜᱤᱛᱤᱡ ᱠᱚᱜ ᱠᱟᱱ ᱛᱟᱦᱮᱸ ᱥᱮ ᱚᱸᱰᱮ ᱜᱤᱧ ᱪᱟᱞᱟᱣ ᱦᱤᱡᱩᱜ ᱠᱟᱱ ᱛᱟᱦᱮᱸ ᱥᱮᱛᱟᱜ ᱛᱤᱠᱤᱱ ᱟᱹᱭᱩᱵ ᱚᱸᱰᱮ ᱜᱮ ᱡᱚᱵᱮ ᱜᱤᱧ ᱛᱟᱦᱮᱱᱚᱜ ᱠᱟᱱ ᱛᱟᱦᱮᱸᱜᱼᱟ᱾ ᱚᱱᱟ ᱤᱭᱟᱹᱛᱮ ᱟᱹᱰᱤ ᱤᱭᱟᱹ ᱞᱮᱠᱟᱛᱮ ᱜᱟᱣᱟᱦᱤᱧ ᱮᱢ ᱮᱫᱟ ᱠᱤ ᱯᱨᱚᱵᱷᱩ ᱭᱤᱥᱩ ᱨᱮ ᱯᱟᱹᱛᱭᱟᱹᱜ ᱯᱮ ᱥᱮ ᱤᱥᱚᱨ ᱟᱵᱚ ᱥᱚᱸᱜᱮ ᱮ ᱜᱟᱞᱢᱟᱨᱟᱜ ᱠᱟᱱᱟ ᱢᱮᱱᱛᱮ᱾ ᱯᱟᱲᱦᱟᱣ ᱠᱮᱫ ᱛᱮ ᱥᱮ ᱚᱱᱟ ᱠᱚ ᱟᱛᱢᱤᱠ ᱡᱤᱵᱚᱱ ᱛᱮ ᱦᱤᱡᱩᱜ ᱠᱟᱱᱟ, ᱞᱮᱠᱤᱱ ᱯᱚᱨᱢᱮᱥᱚᱨ ᱮ ᱜᱟᱞᱢᱟᱨᱟᱜ ᱠᱟᱱᱟ ᱟᱵᱚ ᱥᱚᱸᱜᱮ᱾ ᱱᱤᱭᱟᱹ ᱯᱟᱹᱛᱭᱟᱹᱜ ᱛᱟᱵᱚᱱ ᱯᱮ ᱜᱚ ᱵᱟᱵᱟ ᱵᱚᱭᱦᱟ ᱢᱤᱥᱨᱟ ᱠᱚ ᱛᱤᱱ ᱥᱮ ᱢᱟᱹᱥᱤ ᱨᱮᱱ ᱠᱚ ᱦᱮᱡ ᱠᱟᱱ ᱥᱮ ᱵᱷᱟᱣ ᱮᱢᱚᱜ ᱠᱟᱱᱟ᱾ ᱛᱚᱵᱮ ᱱᱩᱭ ᱵᱚᱭᱦᱟ ᱜᱚᱦᱟ ᱵᱚᱱ ᱟᱸᱡᱚᱢ ᱠᱮᱫᱟ᱾ ᱥᱟᱹᱨᱤᱜᱮ ᱱᱩᱭᱟᱜ ᱩᱢᱮᱨ ᱫᱚ ᱛᱤᱱᱟᱹᱜ ᱦᱩᱭᱩᱜᱼᱟ? ᱚᱫᱷᱤᱠ ᱥᱮ ᱚᱫᱷᱤᱠ 24 ᱦᱩᱭᱩᱜᱼᱟ, 25 ᱦᱩᱭᱩᱜᱼᱟ᱾ ᱱᱩᱭ ᱟᱭᱟᱜ ᱩᱢᱮᱨ ᱨᱮ ᱦᱟᱱᱛᱮ ᱱᱟᱛᱮ ᱫᱟᱹᱲ ᱵᱟᱲᱟᱭᱮᱫ ᱠᱟᱱ ᱛᱟᱦᱮᱸᱱᱟ᱾ ᱱᱩᱭ ᱟᱭᱟᱜ ᱩᱢᱮᱨ ᱨᱮ ᱦᱟᱱᱛᱮ ᱱᱟᱛᱮ ᱧᱩ ᱵᱟᱲᱟᱭᱮᱫ ᱠᱟᱱ ᱛᱟᱦᱮᱸᱱᱟ᱾ ᱢᱮᱱᱠᱷᱟᱱ ᱤᱥᱚᱨ ᱟᱡ ᱟᱴᱠᱟᱨ ᱠᱮᱫᱮᱭᱟ᱾ ᱤᱥᱚᱨ ᱨᱮ ᱵᱤᱥᱣᱟᱹᱥ ᱮᱱᱟ᱾ ᱪᱮᱫ ᱞᱮᱠᱟ ᱫᱚᱥᱟᱨ ᱨᱮ ᱩᱱᱤ ᱰᱟᱹᱠᱩ ᱫᱚᱭ ᱟᱹᱰᱤ ᱴᱟᱴᱠᱟ ᱥᱚᱢᱚᱭ ᱨᱮ ᱵᱤᱥᱣᱟᱹᱥᱚᱜ ᱠᱟᱱᱟ, ᱚᱱᱛᱤᱢ ᱥᱚᱢᱚᱭ ᱨᱮ ᱵᱤᱥᱣᱟᱹᱥᱚᱜ ᱠᱟᱱᱟ, ᱟᱨ ᱟᱹᱰᱤ ᱢᱟᱨᱟᱝ ᱟᱥ ᱡᱤᱥᱩ ᱢᱟᱹᱥᱤ ᱥᱮᱫ ᱠᱷᱚᱱ ᱩᱱᱤ ᱫᱚᱭ ᱧᱟᱢ ᱫᱟ᱾ ᱱᱚᱰᱮ ᱱᱩᱭ ᱵᱚᱭᱦᱟ ᱦᱚᱸ ᱤᱥᱚᱨ ᱨᱮ ᱢᱚᱱᱮ ᱮᱢᱟᱣᱟᱫᱮᱭᱟ ᱟᱭᱟᱜ, ᱟᱨ ᱛᱤᱦᱤᱧ ᱢᱤᱫᱴᱮᱡ ᱢᱚᱡᱽ ᱠᱟᱹᱢᱤ ᱨᱮᱭ ᱫᱚᱦᱚ ᱠᱟᱫᱮ᱾ ᱥᱟᱹᱨᱤᱜᱮ ᱠᱟᱹᱢᱤ ᱫᱚ ᱡᱟᱦᱟᱸ ᱞᱮᱠᱟᱱᱟᱜ ᱜᱮ ᱱᱚᱣᱟ ᱫᱷᱟᱹᱨᱛᱤ ᱨᱮ, ᱪᱮᱫ ᱚᱠᱟᱨᱮᱭ ᱛᱟᱦᱮᱸ ᱠᱚᱜᱼᱟ? ᱱᱩᱭ ᱧᱩ ᱵᱟᱲᱟᱭᱮᱫ ᱠᱟᱱ ᱛᱟᱦᱮᱸᱱᱟ, ᱟᱠᱚ ᱟᱰᱮ ᱯᱟᱥᱮ ᱨᱮ ᱧᱩ ᱵᱟᱲᱟᱭᱮᱫ ᱠᱟᱱ ᱛᱟᱦᱮᱸᱜᱼᱟ, ᱢᱤᱫ ᱧᱩ ᱜᱤᱛᱤᱡ ᱮ ᱛᱟᱦᱮᱱ ᱠᱟᱱ ᱛᱟᱦᱮᱸᱜᱼᱟ᱾ ᱛᱮᱦᱮᱧ ᱱᱚᱣᱟ ᱠᱟᱹᱢᱤ ᱨᱮ ᱫᱚᱦᱚ ᱠᱟᱫᱮ ᱤᱥᱚᱨᱟᱜ ᱫᱟᱭᱟ ᱠᱟᱱᱟ᱾ ᱟᱢ ᱡᱟ ᱩᱰᱤᱡ ᱡᱟᱦᱟᱱᱟᱜ ᱜᱮ ᱟᱢᱮᱢ ᱫᱷᱤᱨᱤ ᱦᱚᱸᱢ ᱨᱟᱹᱯᱩᱫ ᱮᱫ ᱠᱟᱱ ᱠᱷᱟᱱ, ᱚᱱᱟ ᱦᱚᱸᱢ ᱠᱟᱹᱢᱤ ᱠᱟᱱ ᱠᱷᱟᱱ, ᱞᱮᱵᱟᱨ ᱨᱮᱭᱟᱜ ᱦᱚᱸᱢ ᱠᱟᱹᱢᱤ ᱠᱟᱱ ᱠᱷᱟᱱ, ᱢᱮᱱᱠᱷᱟᱱ ᱠᱩᱢᱵᱽᱲᱩ ᱠᱟᱛᱮ ᱛᱚ ᱵᱟᱢ ᱡᱚᱢ ᱫᱟ᱾ ᱤᱥᱚᱨ ᱟᱢᱟᱜ ᱡᱤᱭᱚᱱ ᱢᱚᱡᱽ ᱮ ᱫᱚᱦᱚ ᱟᱠᱟᱫ ᱛᱮᱜᱮ ᱟᱢ ᱫᱚ ᱛᱮᱦᱮᱧᱮᱢ ᱠᱟᱹᱢᱤ ᱠᱟᱱᱟ᱾ ᱚᱱᱠᱟ ᱜᱮ ᱱᱩᱭ ᱵᱚᱭᱦᱟ, ᱢᱟᱨᱟᱝᱟᱜ ᱫᱚ ᱠᱟᱱᱟ ᱱᱚᱣᱟ ᱢᱟᱱᱣᱟ ᱡᱤᱭᱚᱱ ᱨᱮ ᱥᱩᱞᱩᱠ ᱟᱨ ᱥᱟᱱᱛᱤ, ᱟᱨ ᱤᱥᱚᱨ ᱟᱢᱮᱢ ᱥᱟᱨᱦᱟᱣᱮ᱾ ᱟᱨ ᱱᱩᱭ ᱵᱚᱭᱦᱟ ᱢᱟᱹᱥᱤ ᱟᱸᱜᱚᱪ ᱞᱮᱭᱟ, ᱵᱟᱭᱵᱮᱞ ᱮ ᱯᱟᱲᱦᱟᱣ ᱫᱟ, ᱱᱚᱣᱟ ᱟᱹᱰᱤ ᱢᱟᱨᱟᱝᱟᱜ ᱠᱟᱹᱢᱤ ᱠᱟᱱᱟ᱾ ᱤᱥᱚᱨᱟᱜ ᱠᱟᱛᱷᱟ ᱠᱚ ᱱᱤᱛᱚᱜ ᱢᱤᱫᱴᱮᱡ ᱣᱟᱪᱚᱱᱮ ᱞᱟᱹᱭ ᱠᱮᱫ, ᱱᱚᱣᱟ ᱠᱟᱱ ᱜᱮᱭᱟ ᱩᱱᱤᱭᱟᱜ ᱡᱤᱭᱚᱱ ᱨᱮ ᱟᱥᱚᱞ ᱵᱤᱥᱣᱟᱹᱥ ᱫᱚ᱾ ᱯᱨᱚᱵᱷᱩ ᱡᱤᱥᱩ ᱢᱟᱹᱥᱤ ᱨᱮ ᱵᱤᱥᱣᱟᱹᱥ ᱮᱱᱟ ᱟᱨ ᱩᱱᱤ ᱥᱟᱨᱦᱟᱣ ᱫᱮ ᱠᱟᱱᱟ᱾ ᱟᱨ ᱛᱮᱦᱮᱧ ᱥᱩᱞᱩᱠ ᱜᱷᱟᱨᱚᱸᱡᱽ, ᱥᱟᱱᱛᱤ ᱜᱷᱟᱨᱚᱸᱡᱽ ᱨᱮ ᱛᱟᱦᱮᱱ ᱠᱟᱱ, ᱥᱟᱱᱛᱤ ᱯᱩᱨᱵᱚᱠ ᱟᱭᱟᱜ ᱡᱤᱭᱚᱱᱮ ᱫᱚᱦᱚ ᱟᱠᱟᱫ ᱛᱟᱭ, ᱚᱱᱟ ᱠᱟᱱᱟ ᱢᱟᱨᱟᱝᱟᱜ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱡᱟᱦᱟᱸ ᱞᱮᱠᱟᱱ ᱦᱟᱞᱚᱛ ᱨᱮᱜᱮ ᱢᱮᱱᱟᱢ, ᱛᱮᱦᱮᱧ ᱡᱟᱦᱟᱸ ᱡᱟᱭᱜᱟ ᱠᱷᱚᱡ ᱜᱮ ᱱᱚᱣᱟ ᱵᱷᱤᱰᱤᱭᱳ ᱟᱢᱮᱢ ᱧᱮᱞᱮᱫ ᱠᱟᱱ, ᱤᱥᱚᱨ ᱟᱢᱮ ᱟᱹᱭᱩᱨ ᱢᱮ, ᱟᱢᱮ ᱥᱩᱛᱩᱜ ᱢᱮ ᱟᱨ ᱟᱢᱮ ᱜᱚᱲᱚᱣᱟᱢ᱾ ᱢᱟ ᱡᱩᱫᱤ ᱫᱷᱟᱹᱨᱛᱤ ᱨᱮᱭᱟᱜ ᱨᱟᱹᱥᱠᱟᱹ ᱨᱮ ᱡᱩᱫᱤ ᱟᱢ ᱦᱚᱸ ᱢᱮᱱᱟᱢ ᱠᱷᱟᱡ, ᱛᱮᱦᱮᱧ ᱢᱤᱫ ᱫᱚᱢ ᱜᱟᱦᱨᱟᱭ ᱛᱮ ᱟᱹᱰᱤ ᱠᱷᱟᱹᱱᱫᱽᱨᱤᱧ ᱢᱚᱱᱮᱛᱮ ᱜᱟᱱᱰᱚᱱ ᱢᱮ, ᱦᱩᱫᱤᱥ ᱢᱮ, ᱪᱮᱫ ᱠᱟᱱᱟ ᱱᱚᱣᱟ ᱫᱷᱟᱹᱨᱛᱤ ᱴᱩᱰᱟᱹᱝ ᱨᱮ? ᱦᱚᱲ ᱠᱚ ᱥᱟᱢᱟᱝ ᱨᱮ ᱵᱟᱝ, ᱟᱢ ᱢᱚᱛᱚᱡ ᱨᱮ ᱢᱤᱫ ᱫᱚᱢ ᱦᱩᱫᱤᱥ ᱢᱮ᱾ ᱟᱨ ᱤᱥᱚᱨᱟᱜ ᱠᱟᱛᱷᱟ ᱛᱮᱦᱮᱧ ᱱᱚᱣᱟ ᱵᱟᱭᱵᱮᱞ ᱨᱮᱭᱟᱜ ᱯᱟᱴ ᱚᱠᱟ ᱵᱚᱱ ᱯᱟᱲᱦᱟᱣ ᱟᱠᱟᱫ, ᱟᱢ ᱦᱚᱸ ᱩᱱᱤ ᱫᱚᱥᱟᱨᱤᱡ ᱰᱟᱹᱠᱩ ᱞᱮᱠᱟ ᱢᱚᱱ ᱚᱱᱛᱚᱨ ᱯᱨᱚᱵᱷᱩ ᱡᱤᱥᱩ ᱢᱟᱹᱥᱤ ᱮᱢᱟᱭ ᱢᱮ, ᱟᱢᱟᱜ ᱡᱤᱭᱚᱱ ᱵᱚᱫᱚᱞᱚᱜᱼᱟ᱾ ᱯᱟᱥᱮᱡ ᱦᱟᱹᱴᱤᱭᱟᱹ ᱪᱷᱟᱛᱟ ᱯᱟᱛᱟ, ᱯᱟᱥᱮᱡ ᱦᱟᱱᱛᱮ ᱱᱟᱛᱮᱢ ᱫᱟᱬᱟᱱ ᱠᱟᱱᱟ, ᱯᱟᱥᱮᱡ ᱢᱤᱫ ᱨᱚᱠᱚᱢ ᱦᱟᱱᱛᱮ ᱜᱟᱛᱮᱜ ᱦᱩᱭᱩᱜ ᱠᱟᱱᱟ, ᱱᱟᱛᱮ ᱜᱟᱛᱮᱜ ᱦᱩᱭᱩᱜ ᱠᱟᱱᱟ, ᱦᱟᱱᱛᱮ ᱴᱩᱨᱱᱟᱢᱮᱱᱴ ᱢᱮᱱᱟᱜᱼᱟ, ᱱᱟᱛᱮ ᱨᱮ ᱢᱮᱱᱟᱜᱼᱟ, ᱦᱟᱸᱰᱮ ᱯᱨᱳᱜᱨᱟᱢ ᱦᱩᱭᱩᱜ ᱠᱟᱱᱟ, ᱱᱟᱸᱰᱮ ᱯᱨᱳᱜᱨᱟᱢ ᱦᱩᱭᱩᱜ ᱠᱟᱱᱟ, ᱚᱱᱠᱟᱱᱟᱜ ᱨᱮᱜᱮ ᱟᱢᱮᱢ ᱫᱟᱬᱟᱱ ᱠᱟᱱᱟ, ᱚᱱᱠᱟᱱᱟᱜ ᱨᱮᱜᱮ ᱟᱢᱮᱢ ᱪᱟᱞᱟᱜ ᱠᱟᱱᱟ᱾ ᱛᱮᱦᱮᱧ ᱟᱛᱳ ᱚᱲᱟᱜ ᱨᱮ, ᱛᱮᱦᱮᱧ ᱡᱟᱭᱜᱟ ᱡᱟᱭᱜᱟ ᱨᱮ ᱧᱮᱞᱚᱜᱚᱜ ᱠᱟᱱᱟ, ᱠᱷᱟᱹᱞᱤ ᱫᱟᱬᱟᱱ, ᱠᱷᱟᱹᱞᱤ ᱦᱟᱱᱛᱮ ᱨᱟᱹᱥᱠᱟᱹ ᱡᱚᱝ᱾ ᱢᱮᱱᱠᱷᱟᱱ ᱱᱚᱣᱟ ᱡᱩᱣᱟᱹᱱ ᱩᱢᱮᱨ ᱨᱮ ᱟᱢ ᱦᱩᱫᱤᱥ ᱞᱮᱜᱟᱭ ᱢᱮ, ᱟᱢᱟᱜ ᱯᱤᱪᱷᱞᱟ ᱡᱤᱭᱚᱱ ᱨᱮ ᱤᱥᱚᱨ ᱫᱚ ᱵᱟᱢ ᱥᱟᱨᱦᱟᱣ ᱠᱮᱫᱮᱭᱟ᱾ ᱱᱤᱛᱚᱜ ᱢᱩᱪᱟᱹᱫ ᱥᱚᱢᱚᱭ ᱨᱮ ᱢᱤᱫ ᱫᱚᱢ ᱤᱥᱚᱨ ᱢᱚᱱ ᱮᱢᱟᱭ ᱢᱮ ᱟᱨ ᱥᱟᱨᱦᱟᱣ ᱮᱢ᱾ ᱧᱮᱞᱟᱢ ᱟᱢᱟᱜ ᱡᱤᱭᱚᱱ ᱨᱮ, ᱟᱢᱟᱜ ᱡᱤᱭᱚᱱ ᱨᱮ ᱟᱹᱰᱤ ᱨᱚᱠᱚᱢᱟᱜ ᱠᱟᱹᱢᱤᱢ ᱧᱮᱞᱟ ᱟᱨ ᱤᱥᱚᱨᱟᱜ ᱫᱟᱭᱟ ᱟᱢᱟᱜ ᱡᱤᱭᱚᱱ ᱨᱮ ᱛᱟᱦᱮᱱᱟ᱾ ᱟᱨ ᱢᱤᱫᱴᱮᱱ ᱢᱚᱡᱽ ᱜᱷᱟᱨᱚᱸᱡᱽ, ᱢᱚᱡᱽ ᱯᱚᱨᱤᱵᱟᱨ ᱵᱮᱱᱟᱜ ᱛᱟᱢᱟ᱾ ᱡᱩᱫᱤ ᱟᱢ ᱥᱮᱣᱠᱟᱭ ᱠᱟᱹᱢᱤ ᱨᱮ ᱢᱮᱱᱟᱢ ᱠᱷᱟᱡ, ᱤᱥᱚᱨ ᱟᱢᱮ ᱟᱹᱭᱩᱨ ᱢᱮᱭᱟ᱾ ᱡᱩᱫᱤ ᱟᱢ ᱫᱚᱠᱟᱱᱮᱢ ᱪᱟᱞᱟᱣ ᱵᱮᱱᱟᱜ ᱠᱟᱱ ᱠᱷᱟᱡ, ᱤᱥᱚᱨ ᱟᱢ ᱚᱸᱰᱮ ᱟᱹᱭᱩᱨ ᱢᱮᱭᱟ᱾ ᱡᱩᱫᱤ ᱱᱚᱠᱨᱤ ᱟᱨ ᱥᱟᱨᱵᱷᱤᱥ ᱠᱟᱱ ᱠᱷᱟᱡ, ᱟᱹᱰᱤ ᱥᱟᱺᱜᱤᱧ ᱡᱟᱭᱜᱟ ᱨᱮ, ᱨᱟᱡᱽ ᱨᱮ ᱢᱮᱱᱟᱢᱟ, ᱤᱥᱚᱨ ᱦᱚᱸ ᱚᱸᱰᱮ ᱟᱢ ᱛᱩᱞᱩᱡ ᱢᱮᱱᱟᱭᱟ᱾ ᱡᱩᱫᱤ ᱨᱟᱡᱽ ᱥᱛᱚᱨ ᱨᱮ ᱟᱢᱮᱢ ᱠᱟᱹᱢᱤ ᱠᱟᱱ ᱠᱷᱟᱱ, ᱢᱤᱫᱴᱮᱡ ᱴᱤᱪᱟᱨ ᱠᱟᱱᱟᱢ, ᱢᱟᱦᱟᱥᱚᱭ ᱠᱟᱱᱟᱢ, ᱪᱤᱪᱤᱫ ᱫᱟᱹᱭ ᱠᱟᱱᱟᱢ, ᱟᱢ ᱤᱥᱥᱚᱨᱮ ᱜᱚᱲᱚ ᱟᱢᱟ᱾ ᱢᱤᱫᱴᱮᱡ ᱟᱢ ᱫᱚ ᱨᱟᱡᱽᱱᱮᱛᱟ ᱠᱚᱨᱮ ᱢᱮᱱᱟᱢᱟ, ᱤᱥᱥᱚᱨ ᱟᱢᱮ ᱜᱚᱲᱚ ᱟᱢᱟ ᱟᱨᱮ ᱫᱟᱭᱟ ᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱡᱚᱛᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱵᱤᱥᱣᱟᱹᱥᱚᱜ ᱠᱟᱹᱱᱟᱹᱧ ᱱᱚᱣᱟ ᱵᱷᱤᱰᱤᱭᱳ ᱦᱚᱛᱮ ᱛᱮ ᱟᱭᱢᱟ ᱵᱷᱚᱨ, ᱟᱭᱢᱟ ᱠᱟᱛᱷᱟ ᱠᱚᱢ ᱵᱟᱰᱟᱭ ᱠᱟᱜᱼᱟ᱾ ᱢᱟ ᱤᱥᱥᱚᱨ ᱟᱢ ᱛᱩᱞᱩᱡ ᱮ ᱜᱟᱞᱢᱟᱨᱟᱣ ᱠᱟᱜ ᱠᱷᱟᱡ ᱤᱥᱥᱚᱨ ᱥᱟᱨᱦᱟᱣᱮᱢ᱾ ᱟᱨ ᱱᱚᱣᱟ ᱪᱮᱱᱮᱞ ᱵᱟᱵᱚᱛ ᱨᱮ ᱟᱨᱦᱚᱸ ᱵᱟᱹᱲᱛᱤ ᱵᱟᱰᱟᱭ ᱥᱟᱱᱟᱭᱮᱫ ᱠᱷᱟᱱ ᱰᱤᱥᱠᱨᱤᱯᱥᱚᱱ ᱨᱮ ᱞᱤᱝᱠ ᱢᱮᱱᱟᱜᱼᱟ, ᱵᱷᱤᱰᱤᱭᱳ ᱠᱚ ᱢᱮᱱᱟᱜᱼᱟ, ᱢᱟ ᱵᱷᱤᱡᱤᱴ ᱯᱮ᱾ ᱟᱨ ᱠᱚᱭ ᱡᱚᱝ ᱞᱟᱹᱜᱤᱫ ᱡᱟᱣ ᱜᱮᱯᱮ ᱯᱷᱳᱱ ᱫᱟᱲᱮᱭᱟᱜᱼᱟ ᱯᱮ᱾ ᱟᱨ ᱟᱢᱟᱜ ᱜᱩᱦᱟ ᱡᱩᱫᱤ ᱟᱢ ᱦᱚᱸ ᱞᱟᱹᱭ ᱥᱟᱱᱟᱭᱮᱫ ᱢᱮ ᱠᱷᱟᱱ, ᱱᱩᱭ ᱵᱚᱭᱦᱟ ᱞᱮᱠᱟ ᱠᱟᱹᱴᱤᱡ ᱢᱟᱪᱷᱟ ᱵᱷᱤᱰᱤᱭᱳ ᱠᱞᱤᱯ 2 ᱢᱤᱱᱤᱴ ᱨᱮᱭᱟᱜ ᱨᱮᱠᱚᱨᱰ ᱠᱟᱛᱮ ᱤᱧᱟᱹᱜ ᱣᱟᱴᱥᱮᱯ ᱱᱚᱢᱵᱚᱨ ᱱᱚᱣᱟ ᱰᱤᱥᱠᱨᱤᱯᱥᱚᱱ ᱨᱮᱜᱮ ᱢᱮᱱᱟᱜᱼᱟ, ᱚᱱᱟ ᱨᱮᱯᱮ ᱠᱩᱞ ᱫᱟᱲᱮᱭᱟᱜᱼᱟ᱾ ᱢᱟ ᱨᱟᱹᱥᱠᱟᱹ ᱛᱮ ᱛᱟᱦᱮᱱ ᱯᱮ, ᱠᱚᱭ ᱡᱚᱝ ᱛᱮ ᱛᱟᱦᱮᱱ ᱯᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ, ᱟᱨ ᱢᱤᱫᱴᱮᱡ ᱱᱚᱝᱠᱟᱱ ᱵᱷᱤᱰᱤᱭᱳ ᱦᱤᱡᱩᱜᱼᱟ, ᱚᱠᱟ ᱨᱮᱫᱚ ᱢᱤᱫᱴᱮᱡ ᱫᱟᱢᱟᱱᱟᱜ ᱠᱟᱛᱷᱟ ᱨᱚᱲᱚᱜᱚᱜᱼᱟ᱾ ᱟᱢ ᱫᱷᱮᱭᱟᱱ ᱠᱟᱛᱮ ᱚᱱᱟ ᱵᱷᱤᱰᱤᱭᱳ ᱟᱢᱮᱢ ᱧᱮᱞ ᱞᱮᱠᱷᱟᱡ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱢᱤᱫᱴᱮᱱ ᱱᱟᱣᱟ ᱩᱥᱠᱩᱨᱮᱢ ᱧᱟᱢᱟ ᱟᱨ ᱤᱥᱥᱚᱨ ᱟᱢᱮ ᱵᱷᱚᱨ ᱢᱟ᱾ ᱛᱚᱵᱮ ᱵᱷᱤᱰᱤᱭᱳ ᱫᱚ ᱱᱚᱰᱮ ᱜᱤᱧ ᱪᱟᱵᱟᱭᱮᱫ ᱛᱟᱵᱚᱱᱟ, ᱱᱚᱰᱮ ᱜᱤᱧ ᱢᱩᱪᱟᱹᱫ ᱮᱫᱟ᱾ ᱟᱨ ᱢᱤᱫᱴᱮᱱ ᱵᱷᱤᱰᱤᱭᱳ ᱨᱮᱵᱚᱱ ᱧᱟᱯᱟᱢᱟ᱾ ᱢᱟ ᱟᱯᱮ ᱡᱚᱛᱚ ᱠᱚ ᱨᱟᱹᱥᱠᱟᱹ ᱛᱮ, ᱥᱩᱞᱩᱠ ᱛᱮ, ᱯᱨᱚᱵᱷᱩ ᱡᱤᱥᱩ ᱢᱟᱹᱥᱤ ᱟᱵᱚᱨᱮᱱ ᱟᱹᱰᱤ ᱩᱥᱟᱹᱨᱟ ᱦᱤᱡᱩᱜ ᱟᱵᱚ ᱤᱫᱤ ᱞᱟᱹᱜᱤᱫ, ᱱᱚᱝᱠᱟᱱᱟᱜ ᱟᱥ ᱟᱨ ᱵᱤᱥᱣᱟᱹᱥ ᱠᱟᱛᱮ ᱢᱟ ᱡᱚᱛᱚ ᱦᱚᱲ ᱡᱟᱢᱟᱲ ᱠᱟᱛᱮ ᱠᱚᱭ ᱡᱚᱝ ᱯᱮ᱾ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾